ᱟᱠᱟᱥᱵᱟᱱᱤ ᱠᱳᱞᱠᱟᱛᱟ᱾ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱥᱟᱱᱛᱟᱲᱤ ᱟᱠᱷᱲᱟ᱾ ᱛᱮᱦᱮᱧ ᱫᱚ ᱠᱟᱱᱟ ᱜᱟᱭᱟᱱ ᱩᱪᱷᱟᱹᱱ ᱨᱮᱱᱟᱜ ᱱᱮᱰᱟ ᱢᱟᱦᱟ᱾ ᱱᱤᱛᱚᱜ ᱟᱸᱡᱚᱢ ᱯᱮ ᱜᱟᱭᱟᱱ ᱠᱟᱝᱜᱤᱱ ᱢᱤᱨᱩ᱾ ᱚᱞ ᱟᱠᱟᱫᱟᱭ ᱦᱚᱨᱮ ᱠᱨᱤᱥᱱᱚ ᱢᱩᱨᱢᱩ᱾ ᱥᱟᱯᱲᱟᱣ ᱟᱠᱟᱫᱟᱭ ᱨᱟᱵᱚᱱ ᱵᱟᱥᱠᱮ᱾ ᱜᱟᱭᱟᱱ ᱠᱟᱝᱜᱤᱱ ᱢᱤᱨᱩ᱾ ᱮ ᱦᱟᱛᱚᱢ, ᱦᱟᱛᱚᱢ, ᱮ ᱦᱟᱛᱚᱢ, ᱦᱟᱛᱚᱢ, ᱢᱟ ᱵᱮᱨᱮᱫ ᱯᱮ ᱢᱟ, ᱥᱤᱢᱯᱤᱧ ᱡᱷᱤᱡ ᱯᱮ᱾ ᱚᱠᱚᱭᱟᱯᱮ ᱦᱚᱦᱚᱭᱮᱫᱟ ᱩᱱᱟᱹᱜ ᱵᱷᱳᱨ ᱠᱷᱚᱱ? ᱤᱧ ᱠᱟᱱ ᱜᱤᱭᱟᱹᱧ ᱦᱟᱛᱚᱢ, ᱢᱟ ᱥᱤᱢᱯᱤᱧ ᱡᱷᱤᱡ ᱢᱮ᱾ ᱳ ᱥᱚᱲᱚᱢ ᱵᱟᱹᱵᱩ, ᱛᱮᱦᱮᱧ ᱫᱚᱢ ᱪᱟᱞᱟᱜ ᱠᱟᱱᱟ? ᱦᱮᱸ ᱦᱟᱛᱚᱢ, ᱪᱟᱞᱟᱜ ᱠᱟᱹᱱᱟᱹᱧ᱾ ᱟᱫᱚ ᱢᱤᱨᱩ ᱢᱟᱹᱭ ᱫᱚ ᱟᱹᱣᱨᱤ ᱵᱮᱨᱮᱫᱼᱟ? ᱟᱹᱣᱨᱤ ᱵᱮᱨᱮᱫᱼᱟ᱾ ᱢᱟ ᱫᱩᱲᱩᱵ ᱢᱮ, ᱦᱚᱦᱚᱣᱟᱭ ᱠᱟᱹᱱᱟᱹᱧ᱾ ᱦᱮᱸ ᱢᱟ, ᱦᱚᱦᱚᱣᱟᱭ ᱢᱮ᱾ ᱯᱳᱭᱞᱳ ᱜᱟᱹᱰᱤᱧ ᱥᱟᱵᱟ᱾ ᱮ ᱵᱤᱴᱤ ᱢᱤᱨᱩ, ᱮ ᱵᱤᱴᱤ ᱢᱤᱨᱩ, ᱢᱟ ᱵᱮᱨᱮᱫ ᱢᱮ᱾ ᱱᱮᱜᱼᱮ ᱥᱚᱲᱚᱢ ᱫᱟᱫᱟᱭ ᱦᱮᱡ ᱟᱠᱟᱱᱟ᱾ ᱳ ᱥᱚᱲᱚᱢ ᱫᱟ, ᱚᱠᱟᱴᱟᱜ ᱜᱟᱹᱰᱤ ᱫᱚᱢ ᱥᱟᱵᱟ? ᱚᱱᱟ 6 ᱵᱟᱡᱟᱜ ᱨᱮᱱᱟᱜ ᱵᱟᱥ᱾ ᱛᱮᱦᱮᱧ ᱟᱠᱷᱲᱟ ᱫᱚ ᱵᱮᱥ ᱞᱮᱠᱟ ᱪᱟᱞᱟᱣ ᱦᱟᱛᱟᱲ ᱯᱮ᱾ ᱟᱨ ᱟᱢ ᱟᱭᱳᱣᱟᱜ ᱢᱩᱸᱰᱨᱩᱡ ᱟᱡᱟᱨ ᱫᱚ ᱵᱮᱥᱚᱜ ᱛᱟᱭᱟ᱾ ᱵᱷᱟᱹᱵᱤᱛ ᱨᱮᱱᱟᱜ ᱪᱮᱫ ᱦᱚᱸ ᱵᱟᱹᱱᱩᱜᱼᱟ᱾ ᱚᱠᱛᱚ ᱱᱟᱹᱯᱤᱛ ᱨᱟᱱ ᱠᱚ ᱡᱚᱢ ᱤᱫᱤ ᱦᱚᱪᱚᱭᱮᱢ, ᱦᱳᱭ ᱥᱮ? ᱫᱟᱫᱟ, ᱛᱟᱦᱞᱮ ᱚᱞᱪᱤᱠᱤ ᱛᱮᱦᱚᱸᱞᱮ ᱯᱟᱲᱦᱟᱣ ᱠᱚᱣᱟ ᱛᱚ? ᱦᱮᱸ, ᱯᱟᱲᱦᱟᱣ ᱤᱫᱤ ᱠᱚᱯᱮ᱾ ᱦᱮᱸ ᱥᱚᱲᱚᱢ ᱵᱟᱹᱵᱩ, ᱟᱫᱚ ᱚᱠᱟᱨᱮ ᱪᱮᱫ ᱮᱢ ᱴᱨᱮᱱᱤᱝ ᱮᱫᱟ? ᱦᱟᱛᱚᱢ, ᱦᱟᱱᱟ ᱠᱳᱞᱠᱟᱛᱟ ᱯᱟᱨᱚᱢ ᱵᱟᱱᱤᱯᱩᱨ ᱨᱮ ᱥᱠᱩᱞ ᱢᱟᱥᱴᱟᱨᱤ ᱨᱮᱱᱟᱜ ᱤᱧ ᱴᱨᱮᱱᱤᱝ ᱮᱫᱟ᱾ ᱟᱪᱪᱷᱟ, ᱢᱟ ᱛᱚᱵᱮ ᱤᱧ ᱫᱩᱧ ᱪᱟᱞᱟᱣ ᱞᱮᱱ ᱜᱮ ᱦᱟᱛᱚᱢ᱾ ᱨᱟᱱ ᱠᱚ ᱴᱷᱤᱠ ᱥᱟᱺᱦᱤᱡ ᱡᱚᱢ ᱤᱫᱤ ᱢᱮ᱾ ᱥᱚᱲᱚᱢ ᱫᱟ, ᱢᱟ ᱛᱤᱱᱟᱹᱜ ᱜᱟᱱ ᱥᱟᱰᱮᱭᱮᱱᱟ? ᱚ ᱦᱮᱸ, ᱚᱠᱛᱚ ᱦᱩᱭ ᱜᱚᱫᱚᱜ ᱠᱟᱱᱟ᱾ ᱢᱟ ᱛᱟᱦᱞᱮᱧ ᱪᱟᱞᱟᱣ ᱞᱮᱱ ᱜᱮ᱾ ᱦᱮᱸ, ᱢᱟ ᱛᱟᱲᱟᱢ ᱢᱮ᱾ ᱮ ᱠᱟᱹᱨᱩᱫᱟ, ᱠᱟᱹᱨᱩᱫᱟ, ᱮ ᱠᱟᱹᱨᱩᱫᱟ, ᱠᱟᱹᱨᱩᱫᱟ, ᱚᱠᱟᱭᱮᱱᱟ ᱯᱮᱭᱟ? ᱦᱮᱸ, ᱮ ᱠᱟᱹᱨᱩᱫᱟ᱾ ᱚᱠᱚᱭᱟ? ᱢᱮᱱᱟᱜ ᱞᱮᱜᱮᱭᱟ ᱵᱚᱠᱚᱧ, ᱫᱮᱞᱟ, ᱫᱮᱞᱟ, ᱫᱮᱞᱟ᱾ ᱢᱟ ᱫᱩᱲᱩᱵ ᱢᱮ᱾ ᱮ, ᱫᱚᱢᱮ ᱯᱮ ᱥᱚ ᱦᱚᱪᱚ ᱠᱮᱫ ᱫᱚ᱾ ᱢᱚᱨᱚᱫ ᱜᱮ᱾ ᱥᱤᱢ ᱯᱮ ᱨᱚᱭᱮᱫ ᱠᱚᱣᱟ ᱥᱮ ᱪᱮᱫ? ᱮᱭᱟ ᱵᱚᱠᱚᱧ, ᱦᱟᱱᱟ ᱯᱟᱸᱡᱽᱨᱟ ᱜᱷᱩᱴᱩ ᱚᱡᱷᱟᱜ ᱛᱚ ᱵᱟᱹᱧ ᱪᱟᱞᱟᱣ ᱞᱮᱱᱟ᱾ ᱚᱸᱰᱮ ᱠᱷᱚᱱ ᱜᱮ᱾ ᱛᱟᱦᱚᱞᱮ ᱫᱟᱫᱟ, ᱚᱡᱷᱟ ᱥᱮᱬᱟ ᱠᱟᱛᱮᱫ ᱫᱚ ᱵᱷᱟᱜᱮ ᱜᱮ ᱥᱤᱢ ᱫᱚᱢ ᱡᱚᱢᱮᱫ ᱠᱚᱣᱟ᱾ ᱮᱭᱟ, ᱟᱛᱳ ᱠᱚᱨᱮ ᱵᱟᱯᱮ ᱯᱟᱹᱛᱭᱟᱹᱣᱟᱹᱧ ᱠᱟᱱ ᱨᱮᱦᱚᱸ, ᱮᱴᱟᱜ ᱟᱛᱳ ᱠᱚᱨᱮ ᱫᱚ ᱵᱷᱟᱹᱭ ᱠᱚᱢ ᱫᱚ ᱵᱟᱠᱚ ᱯᱟᱹᱛᱭᱟᱹᱣᱟᱹᱧ ᱠᱟᱱᱟ᱾ ᱟᱫᱚ ᱦᱮᱸᱭᱟ, ᱱᱚᱣᱟ ᱦᱮᱨᱟ ᱠᱤᱱ ᱟᱞᱚ ᱥᱟᱵ ᱠᱟᱛᱮ ᱫᱚ ᱚᱠᱟᱛᱮᱢ ᱪᱟᱞᱟᱜ ᱠᱟᱱᱟ? ᱚᱠᱟᱛᱮ ᱵᱟᱝ, ᱤᱧᱨᱮᱱ ᱵᱟᱹᱵᱩ ᱥᱤᱨᱟᱢ ᱚᱱᱟ ᱴᱟᱺᱜᱤᱱ ᱥᱠᱩᱞ ᱛᱮ ᱯᱟᱲᱦᱟᱜ ᱤᱧ ᱟᱹᱜᱩ ᱟᱠᱟᱫᱮᱭᱟ᱾ ᱟᱫᱚ ᱪᱮᱫ ᱮᱢ ᱢᱮᱱᱟᱭᱟ ᱫᱟᱫᱟ? ᱦᱮᱸ᱾ ᱤᱧ ᱦᱚᱸ ᱱᱮᱛᱟᱨ ᱯᱟᱲᱦᱟᱜ ᱠᱚ ᱢᱤᱛᱟᱹᱧ ᱠᱟᱱ ᱫᱚ᱾ ᱟᱫᱚ ᱪᱚᱴᱟ ᱫᱷᱚᱨᱟᱣ ᱢᱮᱱᱛᱮ ᱢᱟᱹᱨ ᱟᱯᱮ ᱥᱮᱱᱤᱧ ᱵᱚᱸᱡᱚᱲᱚᱜ ᱫᱚ᱾ ᱱᱟᱯᱟᱭ, ᱱᱟᱯᱟᱭ᱾ ᱮᱭᱟ ᱢᱟᱥᱮ, ᱦᱟᱲᱟᱢ ᱦᱚᱲ ᱱᱮᱛᱟᱨ ᱦᱚᱸᱢ ᱯᱟᱲᱦᱟᱣᱟ? ᱦᱚᱲ ᱪᱮᱫ ᱠᱚ ᱢᱮᱱᱟ? ᱞᱟᱡᱟᱣ ᱯᱟᱲᱟ ᱠᱟᱛᱷᱟ᱾ ᱥᱟᱹᱨᱤ ᱜᱮᱭᱟ᱾ ᱮᱭᱟ, ᱡᱟᱦᱟᱸᱭ ᱩᱱᱤ ᱠᱩᱱᱤ ᱨᱟᱺᱰᱤ ᱵᱟᱝ? ᱠᱩᱱᱤ ᱨᱟᱺᱰᱤ᱾ ᱚ᱾ ᱢᱩᱰᱩᱡ ᱟᱡᱟᱨ ᱧᱟᱢ ᱟᱠᱟᱫᱮᱭᱟ᱾ ᱦᱮᱸ? ᱦᱳᱭ, ᱩᱱᱤ ᱦᱚᱯᱚᱱ ᱮᱨᱟ, ᱩᱱᱤ ᱢᱤᱨᱩ, ᱩᱱᱤ ᱜᱮᱛᱚᱭ ᱯᱟᱲᱦᱟᱣᱮᱫ ᱠᱚᱣᱟ᱾ ᱦᱮᱸ, ᱦᱮᱸ, ᱦᱮᱸ᱾ ᱦᱮᱸᱭᱟ, ᱟᱯᱮ ᱦᱚᱸ ᱚᱱᱠᱟᱱ ᱦᱚᱲ᱾ ᱚᱸᱰᱮ ᱜᱤᱫᱽᱨᱟᱹ ᱯᱟᱲᱦᱟᱜ ᱯᱮ ᱤᱫᱤᱭᱮᱫ ᱠᱚᱣᱟ, ᱢᱟᱥᱮ ᱟᱯᱮ ᱫᱚ ᱪᱮᱫ ᱤᱧ ᱢᱮᱛᱟ ᱯᱮᱭᱟ ᱪᱟᱯᱩ ᱵᱚᱠᱚᱧ? ᱜᱚᱴᱟ ᱟᱛᱳ ᱠᱮ ᱟᱛᱳ ᱚᱱᱟ ᱟᱡᱟᱨ ᱫᱚᱯᱮ ᱪᱷᱟᱨᱟᱣ ᱦᱚᱪᱚᱭᱟ ᱥᱮ ᱪᱮᱫ? ᱫᱟᱫᱟ, ᱦᱮᱸ᱾ ᱞᱟᱹᱭᱮᱫ ᱫᱚᱠᱚ ᱩᱪᱟᱹᱲ ᱟᱡᱟᱨ ᱫᱚ ᱵᱟᱝ ᱠᱟᱱᱟ, ᱟᱨ ᱨᱟᱱ ᱠᱚ ᱡᱚᱢ ᱞᱮᱠᱷᱟᱱ ᱵᱮᱥᱚᱜ ᱟᱠᱚ᱾ ᱦᱮᱸ, ᱦᱮᱸ, ᱮᱭᱟ, ᱢᱩᱨᱩᱡ ᱟᱡᱟᱨ ᱫᱚ ᱡᱟᱦᱟᱸᱭ ᱦᱚᱲ ᱧᱟᱢ ᱠᱚᱣᱟ ᱵᱟᱝ, ᱛᱤ ᱡᱟᱸᱜᱟ ᱥᱮᱭᱟ ᱤᱫᱤᱜ ᱛᱟᱠᱚᱣᱟ᱾ ᱥᱟᱹᱨᱤ ᱜᱮ ᱥᱮ ᱪᱮᱫ? ᱦᱮᱸ, ᱟᱨ ᱚᱱᱟ ᱟᱡᱟᱨ ᱠᱚᱫᱚ ᱛᱤᱥ ᱨᱮᱦᱚᱸ ᱵᱟᱝ ᱵᱮᱥᱚᱜ ᱫᱚᱭᱟ᱾ ᱵᱟᱝ ᱵᱮᱥᱚᱜᱼᱟ? ᱮᱠᱟᱞ ᱵᱟᱝ᱾ ᱟᱭᱢᱟ ᱥᱟᱰᱮᱭᱮᱱᱟ, ᱟᱫᱚᱧ ᱪᱷᱩᱴᱤ ᱠᱟᱠᱚ ᱜᱮ᱾ ᱢᱟᱥᱮ, ᱱᱚᱣᱟ ᱯᱚᱛᱨᱤᱠᱟ ᱯᱟᱲᱦᱟᱣ ᱨᱮᱱᱟᱜ ᱚᱠᱛᱚ ᱜᱮ ᱵᱟᱝ ᱦᱩᱭᱩᱜ ᱠᱟᱱᱟ᱾ ᱦᱟᱯᱮ, ᱠᱟᱹᱴᱤᱡ ᱤᱧ ᱧᱮᱞ ᱞᱮᱜᱮ᱾ ᱮ ᱵᱩᱲᱦᱤ ᱢᱤᱨᱩ, ᱪᱷᱩᱴᱤ ᱠᱟᱜ ᱠᱚᱣᱟᱢ? ᱵᱤᱞᱚᱢ ᱫᱟ, ᱟᱢ ᱫᱚ ᱟᱪᱪᱷᱟ ᱦᱚᱲ ᱠᱟᱱᱟᱢ᱾ ᱛᱤᱱᱟᱹᱜ ᱵᱟᱡᱟᱜ ᱠᱟᱱᱟ ᱧᱮᱞ ᱢᱮᱥᱮ᱾ ᱚᱱᱟᱛᱮ ᱱᱤᱛ ᱮᱱᱟᱢ ᱦᱤᱡᱩᱜ ᱠᱟᱱᱟ? ᱥᱮᱛᱟᱜ ᱥᱤᱸᱜᱟᱹᱲ ᱩᱱᱟᱹᱜ ᱜᱤᱫᱽᱨᱟᱹ, ᱦᱟᱲᱟᱢ, ᱵᱩᱰᱷᱤ, ᱠᱚᱲᱟ, ᱠᱩᱲᱤ, ᱮᱠᱞᱟ ᱛᱮᱫᱚ ᱪᱤᱠᱟᱹᱛᱤᱧ ᱯᱟᱲᱦᱟᱣ ᱠᱚᱣᱟ? ᱵᱟᱦᱟ ᱥᱤᱨᱯᱟᱹ ᱫᱚ ᱵᱟᱹᱠᱤᱱ ᱦᱮᱡ ᱟᱠᱟᱱ ᱛᱮ? ᱟᱯᱮ ᱯᱮ ᱵᱟᱲᱟᱭᱟ? ᱟᱪᱪᱷᱟ, ᱟᱸᱡᱚᱢ ᱢᱮ᱾ ᱥᱤᱨᱯᱟᱹ ᱥᱚᱨᱮᱱ ᱟᱨ ᱵᱟᱦᱟ ᱢᱩᱨᱢᱩ ᱞᱟᱹᱭ ᱟᱹᱠᱤᱱ ᱢᱮ, ᱱᱮᱥᱚᱜ ᱫᱚ ᱠᱚᱵᱤ ᱥᱟᱹᱫᱷᱩ ᱨᱟᱢᱪᱟᱸᱫᱽ ᱢᱩᱨᱢᱩᱣᱟᱜ ᱡᱟᱱᱟᱢ ᱢᱟᱦᱟ ᱵᱚᱱ ᱢᱟᱱᱟᱣᱟ᱾ ᱠᱟᱹᱢᱤ ᱠᱚ ᱟᱭᱢᱟ ᱢᱮᱱᱟᱜᱼᱟ᱾ ᱜᱟᱯᱟ ᱠᱷᱚᱱ ᱮᱠᱟᱞ ᱠᱤᱱ ᱦᱤᱡᱩᱜ ᱢᱟ᱾ ᱢᱤᱨᱩ, ᱜᱟᱯᱟ ᱢᱟᱛᱚ ᱨᱩᱫᱽᱨᱟᱹ ᱯᱟᱛᱟ ᱠᱟᱱ᱾ ᱥᱤᱨᱯᱟᱹ ᱟᱨ ᱵᱟᱦᱟ ᱫᱚ ᱯᱟᱛᱟ ᱧᱮᱧᱮᱞ ᱠᱤᱱ ᱪᱟᱞᱟᱜ ᱞᱟᱹᱜᱤᱫ᱾ ᱟᱫᱚ ᱚᱱᱟᱜᱤᱧ ᱞᱟᱹᱭᱮᱫ ᱛᱟᱦᱮᱱᱟᱹᱧ, ᱟᱞᱟᱝ ᱦᱚᱸᱞᱟᱝ ᱪᱟᱞᱟᱣ ᱞᱮᱱᱠᱷᱟᱱ᱾ ᱯᱟᱛᱟ ᱯᱚᱨᱚᱵᱽ ᱧᱮᱞ ᱞᱮᱠᱟ ᱫᱟᱲᱮ ᱦᱚᱸᱛᱚ ᱞᱟᱹᱠᱛᱤᱜᱼᱟ᱾ ᱫᱟᱲᱮ ᱫᱚ ᱟᱫᱚ ᱪᱮᱫ ᱪᱚᱝ, ᱠᱟᱹᱣᱰᱤ ᱛᱚ, ᱚᱱᱟ ᱫᱚ ᱱᱟ ᱦᱚᱭ᱾ ᱠᱟᱹᱣᱰᱤ ᱠᱷᱟᱱ ᱜᱮ? ᱛᱚᱵᱮ ᱟᱫᱚ ᱪᱮᱫ? ᱯᱟᱛᱟ ᱧᱮᱞ ᱞᱮᱠᱟ ᱢᱚᱱᱮ ᱥᱮ ᱨᱟᱹᱥᱠᱟᱹ ᱦᱚᱸᱛᱚ ᱞᱟᱹᱠᱛᱤᱭᱟᱱ ᱠᱟᱱᱟ᱾ ᱢᱤᱨᱩ ᱢᱟᱹᱭ, ᱤᱧ ᱥᱟᱞᱟᱜ ᱯᱟᱛᱟ ᱧᱮᱞᱮᱢ ᱪᱟᱞᱟᱣ ᱞᱮᱱᱠᱷᱟᱱ ᱵᱟᱝ, ᱨᱟᱹᱥᱠᱟᱹ ᱛᱮᱢ ᱞᱟᱸᱫᱟ ᱩᱛᱟᱹᱨᱟ, ᱵᱩᱡᱷᱟᱹᱣ ᱠᱮᱫᱟᱢ? ᱵᱤᱞᱚᱢ ᱫᱟ, ᱥᱟᱹᱨᱤ ᱠᱟᱛᱷᱟ ᱢᱮᱱ ᱛᱮᱫᱚ ᱯᱟᱛᱟ ᱯᱚᱨᱚᱵᱽ ᱧᱮᱞ ᱵᱟᱲᱟ ᱠᱚᱫᱚ ᱮᱠᱟᱞ ᱵᱟᱹᱧ ᱠᱩᱥᱤᱭᱟᱜ ᱜᱮᱭᱟ᱾ ᱢᱤᱨᱩ, ᱱᱚᱣᱟ ᱩᱢᱮᱨ ᱨᱮ ᱯᱟᱛᱟ ᱯᱚᱨᱚᱵᱽ ᱠᱚ ᱵᱟᱢ ᱧᱮᱞ ᱞᱮᱠᱷᱟᱱ ᱛᱤᱥᱮᱢ ᱧᱮᱞᱟ ᱟᱫᱚ, ᱦᱮᱸ? ᱱᱚᱣᱟ ᱦᱚᱲᱢᱚ ᱡᱤᱣᱤ ᱨᱮᱫᱚ ᱪᱮᱫ ᱢᱮᱱᱟᱜᱼᱟ? ᱪᱮᱫ ᱦᱚᱸ ᱵᱟᱹᱱᱩᱜᱼᱟ᱾ ᱵᱟᱝ, ᱢᱟᱱᱮ, ᱞᱟᱹᱭᱮᱫ ᱛᱟᱦᱮᱱᱟᱹᱧ, ᱨᱚᱲ ᱞᱟᱸᱫᱟ ᱨᱟᱹᱥᱠᱟᱹ ᱦᱚᱸᱛᱚ ᱮᱠᱟᱞ ᱞᱟᱹᱠᱛᱤᱜ ᱠᱟᱱ ᱜᱮᱭᱟ᱾ ᱱᱚᱣᱟ ᱩᱢᱮᱨ ᱨᱮ ᱦᱟᱴ ᱯᱟᱛᱟ ᱫᱟᱬᱟ ᱠᱟᱛᱮ ᱜᱮ ᱨᱟᱹᱥᱠᱟᱹ ᱦᱩᱭᱩᱜᱼᱟ, ᱚᱱᱠᱟᱱ ᱠᱟᱛᱷᱟ ᱫᱚ ᱵᱟᱝ ᱠᱟᱱᱟ᱾ ᱢᱟᱹᱱ ᱟᱱᱟᱜ, ᱥᱩᱥᱟᱹᱨ ᱟᱱᱟᱜ ᱠᱟᱹᱢᱤ ᱠᱚ ᱛᱟᱞᱟ ᱛᱮᱦᱚᱸ ᱛᱚ ᱨᱟᱹᱥᱠᱟᱹ ᱫᱚ ᱦᱤᱡᱩᱜ ᱜᱮᱭᱟ, ᱵᱩᱡᱷᱟᱹᱣ ᱠᱮᱫᱟᱢ? ᱮ ᱢᱤᱨᱩ ᱮᱸᱜᱟᱛ, ᱢᱤᱨᱩ ᱮᱸᱜᱟᱛ! ᱚᱠᱟᱭᱮᱱᱟ ᱠᱚ ᱭᱟ? ᱵᱟᱠᱚ ᱨᱚᱲ ᱠᱟᱱ ᱫᱚ? ᱦᱮᱸ, ᱵᱚᱴᱮ, ᱛᱟᱦᱮᱱ ᱛᱩᱞᱩᱡ ᱭᱟ ᱵᱟᱠᱚ ᱨᱚᱲ ᱠᱟᱱᱟ᱾ ᱮᱭᱟ, ᱚᱠᱚᱭ ᱯᱮ ᱦᱚᱦᱚᱭᱮᱫᱟ? ᱟᱲᱟᱝ ᱵᱟᱹᱧ ᱵᱩᱡᱷᱟᱹᱣ ᱫᱟᱲᱮᱭᱟᱜ ᱠᱟᱱᱟ᱾ ᱦᱮᱸ, ᱪᱮᱫᱟᱜ ᱮᱢ ᱵᱩᱡᱷᱟᱹᱣ ᱫᱟᱲᱮᱭᱟᱜᱼᱟ? ᱦᱮᱸ? ᱢᱤᱨᱩ ᱢᱟᱹᱭ ᱫᱚᱭ ᱚᱠᱟᱭᱮᱱᱟ? ᱩᱱᱤ ᱢᱟ ᱴᱟᱝᱜᱤᱱ ᱥᱠᱩᱞ ᱠᱷᱚᱱ ᱜᱮ ᱟᱹᱣᱨᱤ ᱦᱤᱡᱩᱜ᱾ ᱦᱮᱸ, ᱤᱭᱟᱹ, ᱢᱤᱨᱩ ᱢᱟᱹᱭ ᱞᱟᱹᱭᱟᱭ ᱢᱮ, ᱜᱟᱯᱟ ᱢᱮᱭᱟᱝ ᱢᱩᱫᱽᱨᱮ ᱱᱚᱣᱟ ᱟᱛᱳ ᱠᱷᱚᱱᱟᱜ ᱵᱟᱦᱨᱮ ᱪᱟᱞᱟᱣ ᱜᱚᱫᱚᱜ ᱵᱮᱱ᱾ ᱚᱠᱚᱭᱟᱜ ᱠᱟᱛᱷᱟ ᱛᱮ? ᱟᱹᱞᱤᱧᱟᱜ ᱠᱟᱛᱷᱟ ᱫᱚ ᱵᱟᱝ ᱠᱟᱱᱟ ᱦᱤᱞᱤ, ᱟᱹᱛᱩ ᱦᱚᱲᱟᱜ ᱥᱳᱞᱳ ᱟᱱᱟᱦᱟᱜ ᱠᱟᱛᱷᱟ ᱞᱮᱠᱟ ᱛᱮᱜᱮ ᱞᱤᱧ ᱦᱮᱡ ᱟᱠᱟᱱᱟ᱾ ᱪᱮᱫ ᱠᱷᱟᱹᱛᱤᱨ ᱛᱮ ᱱᱚᱣᱟ ᱟᱹᱛᱩ ᱠᱷᱚᱱ ᱞᱤᱧ ᱪᱟᱞᱟᱜᱼᱟ, ᱦᱮᱸ? ᱵᱟᱢ ᱵᱟᱰᱟᱭᱟ? ᱟᱨᱦᱚᱸᱭ ᱠᱩᱞᱤᱜ ᱠᱟᱱᱟ᱾ ᱢᱩᱰᱨᱩᱡ ᱟᱡᱟᱨ ᱛᱮ ᱜᱚᱴᱟ ᱦᱚᱲᱢᱚ ᱞᱮ ᱪᱟᱵᱟᱜ ᱠᱟᱱ ᱛᱟᱢ ᱨᱮᱦᱚᱸ ᱛᱮᱨᱚᱢ ᱜᱷᱩᱴᱩ ᱟᱹᱛᱩ ᱛᱟᱞᱟᱨᱮ ᱢᱮᱱᱟᱢ ᱜᱮᱭᱟ᱾ ᱦᱮᱸ, ᱚᱠᱟ ᱞᱟᱡᱟᱣ ᱛᱮ ᱢᱮᱱᱟᱢᱟ? ᱚᱱᱠᱟᱱᱟᱜ ᱠᱟᱛᱷᱟ ᱠᱚᱫᱚ ᱮᱠᱟᱞ ᱟᱞᱚᱵᱮᱱ ᱢᱤᱛᱟᱹᱧᱟ᱾ ᱥᱟᱱᱟᱢ ᱦᱚᱲ ᱠᱚ ᱢᱤᱛᱟᱹᱧ ᱠᱟᱱᱟ, ᱵᱮᱥᱚᱜ ᱛᱟᱢᱟ᱾ ᱪᱮᱫ? ᱵᱮᱥᱚᱜ ᱛᱟᱢᱟ? ᱟᱹᱛᱩ ᱦᱚᱲ ᱵᱚᱠᱟᱢ ᱥᱟᱡᱟᱣᱮᱫ ᱠᱚᱣᱟ? ᱛᱮᱦᱮᱧ ᱜᱟᱯᱟ ᱵᱷᱤᱛᱨᱤ ᱛᱮ ᱡᱩᱫᱤ ᱟᱛᱳ ᱵᱟᱦᱨᱮ ᱵᱟᱵᱮᱱ ᱪᱟᱞᱟᱜᱼᱟ, ᱛᱟᱦᱚᱞᱮ ᱚᱲᱟᱜ ᱫᱚᱞᱮ ᱟᱛᱟᱨᱟᱜᱼᱟ᱾ ᱥᱮ ᱪᱮᱫ ᱭᱟ ᱪᱟᱯᱩ ᱵᱚᱠᱚᱧ? ᱦᱮᱸ, ᱟᱛᱟᱨᱟᱜᱼᱟ ᱵᱚᱱ᱾ ᱚᱱᱟ ᱢᱮᱱ ᱞᱟᱹᱜᱤᱫ ᱱᱚᱰᱮ ᱡᱚᱢ ᱟᱹᱜᱩ ᱟᱠᱟᱫ ᱵᱤᱱᱟ? ᱱᱤᱠᱟᱹᱞ ᱜᱚᱫᱚᱜ ᱵᱤᱱ ᱤᱧᱟᱹᱜ ᱚᱲᱟᱜ ᱠᱷᱚᱱ, ᱵᱟᱠᱷᱟᱱ ᱱᱚᱣᱟ ᱠᱟᱹᱴᱟᱹᱨᱤ ᱠᱚᱭᱚᱜ ᱠᱟᱜ ᱵᱤᱱ᱾ ᱟᱞᱚ, ᱟᱞᱚ, ᱦᱟᱯᱮ, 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 ᱠᱟᱹᱴᱟᱹᱨᱤ ᱫᱚ ᱵᱟᱝ᱾ ᱟᱹᱞᱤᱧ ᱠᱟᱹᱴᱟᱹᱨᱤᱢ ᱩᱫᱩᱜ ᱟᱹᱞᱤᱧᱟ? ᱩᱱᱟᱹᱜ ᱛᱟᱢ ᱫᱤᱞ? ᱮᱭᱟ ᱪᱟᱯᱩ ᱵᱚᱠᱚᱧ, ᱮᱭᱟ ᱢᱟᱥᱮᱭᱟ, ᱢᱤᱫ ᱫᱷᱟᱣ ᱮᱢᱟᱭ ᱢᱮ᱾ ᱟᱹᱞᱤᱧᱮ ᱢᱟᱜ ᱞᱤᱧ ᱞᱟᱹᱜᱤᱫ? ᱩᱱᱟᱹᱜ ᱛᱟᱢ ᱫᱤᱞ ᱫᱟᱲᱮ, ᱩᱱᱟᱹᱜ ᱛᱟᱢ ᱫᱤᱞ ᱫᱟᱲᱮ᱾ ᱩᱫᱩᱜᱚᱜ ᱠᱟᱱᱟ᱾ ᱩᱫᱩᱜᱚᱜ ᱠᱟᱱᱟ᱾ ᱩᱱᱟᱹᱜ ᱛᱟᱢ ᱫᱤᱞ ᱫᱟᱲᱮ᱾ ᱟᱹᱞᱤᱧᱮ ᱢᱟᱜ ᱞᱤᱧ ᱞᱟᱹᱜᱤᱫ? ᱩᱱᱟᱹᱜ ᱛᱟᱢ ᱫᱤᱞ ᱫᱟᱲᱮ᱾ ᱟᱭᱳ ᱜᱚ, ᱦᱚᱯᱚᱱ ᱢᱟ, ᱪᱮᱫ ᱦᱩᱭᱩᱜ ᱠᱟᱱ ᱛᱟᱵᱤᱱᱟ ᱱᱚᱣᱟ ᱫᱚ? ᱟᱞᱮ ᱴᱷᱮᱱ ᱫᱟᱲᱮ ᱩᱫᱩᱜ ᱵᱤᱱ ᱦᱮᱡ ᱟᱠᱟᱱᱟ ᱥᱮ ᱪᱮᱫ ᱵᱤᱱ ᱢᱚᱱᱮ ᱟᱠᱟᱫᱟ? ᱪᱮᱫ ᱠᱷᱟᱹᱛᱤᱨ ᱛᱮ ᱤᱧ ᱟᱭᱳ ᱚᱱᱠᱟ ᱵᱤᱱ ᱫᱟᱞᱮ ᱠᱟᱱᱟ? ᱦᱮᱸ, ᱞᱟᱹᱭ ᱦᱚᱴᱚ ᱠᱟᱜ ᱠᱟᱱᱟᱞᱤᱧ, ᱛᱮᱦᱮᱧ ᱵᱷᱤᱛᱨᱤ ᱛᱮ ᱡᱩᱫᱤ ᱱᱚᱣᱟ ᱟᱛᱳ ᱠᱷᱚᱱᱟᱜ ᱵᱟᱵᱤᱱ ᱪᱟᱞᱟᱜᱼᱟ, ᱤᱧ ᱯᱚᱴᱚᱢ ᱠᱟᱛᱮ ᱞᱮ ᱟᱛᱟᱨ ᱟᱵᱤᱱᱟ᱾ ᱪᱚᱞᱚᱭᱟ, ᱪᱚᱞᱚᱭᱟ ᱠᱟᱹᱨᱩ ᱫᱟᱫᱟ, ᱪᱚᱞᱚᱭᱟ ᱪᱟᱯᱩ ᱵᱚᱠᱚᱧ, ᱪᱚᱞᱚ᱾ ᱦᱮᱸ᱾ ᱢᱮᱱᱠᱷᱟᱱ ᱫᱟᱞ ᱜᱚᱡ ᱠᱤᱧᱟ ᱠᱤᱱ᱾ ᱚᱠᱟ ᱠᱚᱨᱮ ᱠᱤᱱ ᱫᱟᱞ ᱠᱮᱫ ᱢᱮᱭᱟ ᱭᱳ? ᱛᱤᱱᱟᱹᱜ ᱡᱳᱨ ᱠᱤᱱ ᱫᱟᱞ ᱠᱮᱫ ᱢᱮᱭᱟ ᱭᱳ? ᱚᱠᱟ ᱛᱮᱢ ᱤᱫᱤ ᱠᱤᱫᱤᱧ ᱠᱟᱱᱟ ᱵᱤᱴᱤ? ᱟᱞᱚᱢ ᱨᱟᱜᱟ ᱭᱩ᱾ ᱟᱢ ᱵᱮᱥ ᱢᱮ ᱞᱟᱹᱜᱤᱫ ᱜᱮ ᱟᱥᱨᱚᱢ ᱛᱤᱧ ᱤᱫᱤ ᱦᱚᱴᱚ ᱠᱟᱢᱟ᱾ ᱡᱚᱢ ᱧᱩ ᱦᱚᱨᱚᱜ ᱵᱟᱸᱫᱮ ᱪᱮᱫ ᱛᱮᱦᱚᱸ ᱵᱟᱢ ᱦᱟᱨᱠᱮᱛᱚᱜᱼᱟ ᱭᱩ᱾ ᱟᱢ ᱞᱮᱠᱟᱱ ᱠᱚ ᱟᱭᱢᱟ ᱦᱚᱲ ᱜᱮ ᱚᱸᱰᱮ ᱢᱮᱱᱟᱜ ᱠᱚᱣᱟ᱾ ᱚᱠᱟᱨᱮ ᱵᱤᱴᱤ? ᱦᱟᱱᱟ ᱢᱟᱨᱟᱝ ᱱᱟᱜᱟᱨ ᱨᱮ᱾ ᱭᱩ, ᱢᱟ ᱵᱮᱨᱮᱫ ᱢᱮ᱾ ᱦᱟᱱᱮ ᱜᱟᱹᱰᱤ ᱦᱤᱡᱩᱜ ᱠᱟᱱᱟ, ᱚᱱᱟ ᱜᱟᱹᱰᱤ ᱛᱮᱜᱮ ᱞᱟᱝ ᱪᱟᱞᱟᱜᱼᱟ᱾ ᱦᱮᱸ ᱵᱤᱴᱤ, ᱪᱚᱞᱚ ᱚᱱᱟ ᱛᱮᱜᱮ᱾ ᱟᱪᱪᱷᱟ, ᱪᱟᱸᱫᱚ ᱵᱚᱸᱜᱟ ᱦᱟᱜ ᱫᱟᱭᱟ ᱠᱟᱹᱨᱩ ᱫᱟᱫᱟ᱾ ᱮᱸᱜᱟᱛᱮ ᱱᱮᱥ ᱫᱚ ᱪᱮᱛᱟᱱ ᱫᱤᱥᱚᱢ ᱢᱟᱞᱫᱟ ᱥᱮᱫ ᱫᱚ ᱥᱟᱶᱟᱭ ᱛᱮ ᱰᱩᱵᱩᱡ ᱪᱟᱵᱟ ᱠᱮᱫ ᱠᱚᱣᱟᱭ᱾ ᱟᱨ ᱟᱵᱚ ᱫᱤᱥᱚᱢ ᱫᱚ ᱟᱠᱟᱞ ᱛᱮ ᱵᱟᱹᱫᱽ ᱵᱟᱹᱭᱦᱟᱹᱲ ᱡᱷᱚᱛᱚᱭ ᱨᱚᱦᱚᱲ ᱛᱮ ᱯᱚᱥᱟᱜ ᱪᱟᱵᱟᱭᱮᱱᱟ᱾ ᱟᱫᱚ ᱪᱮᱫ ᱮᱢ ᱢᱮᱱᱟ? ᱭᱟ, ᱠᱩᱞᱤ ᱡᱩᱜᱽ, ᱠᱩᱞᱤ ᱡᱩᱜᱽ ᱦᱮᱡ ᱟᱠᱟᱱᱟ ᱭᱟ ᱪᱟᱯᱩ ᱵᱚᱠᱚᱧ, ᱮᱠᱟᱞ ᱜᱷᱳᱨ ᱠᱩᱞᱤ᱾ ᱱᱮᱛᱟᱨ ᱦᱚᱲ, ᱵᱩᱡᱷᱟᱹᱣ ᱠᱮᱫᱟᱢ ᱪᱟᱯᱩ ᱵᱚᱠᱚᱧ? ᱱᱮᱛᱟᱨ ᱦᱚᱲ ᱢᱟᱱᱟᱣ ᱵᱟᱛᱟᱣ, ᱫᱷᱚᱨᱚᱢ ᱠᱚᱨᱚᱢ, ᱞᱟᱭ ᱞᱟᱠᱪᱟᱨ ᱠᱚ ᱵᱟᱹᱜᱤ ᱪᱟᱵᱟᱭᱮᱫᱟ᱾ ᱦᱮᱸ? ᱚᱱᱟ ᱦᱚᱛᱮᱡ ᱛᱮᱜᱮ ᱛᱚ ᱵᱚᱸᱜᱟ ᱵᱩᱨᱩ ᱫᱮᱵᱟ ᱥᱮᱵᱟ ᱵᱟᱝᱛᱮ ᱡᱷᱚᱛᱚ ᱠᱚ ᱫᱟᱹᱲ ᱡᱚᱝ ᱠᱟᱱᱟ᱾ ᱚᱱᱟ ᱛᱮᱜᱮ ᱥᱮ ᱚᱱᱠᱟ ᱫᱚ ᱦᱩᱭᱩᱜ ᱠᱟᱱᱟ᱾ ᱥᱟᱹᱨᱤ ᱜᱮ ᱫᱟᱫᱟ᱾ ᱱᱮᱥ ᱫᱚ ᱪᱮᱫ ᱡᱚᱢ ᱠᱟᱛᱮᱫ ᱵᱚᱱ ᱛᱟᱦᱮᱱᱟ? ᱤᱧ ᱞᱮᱠᱟ, ᱤᱧ ᱞᱮᱠᱟ ᱚᱡᱷᱟᱜ ᱵᱟᱝᱠᱷᱟᱱ ᱡᱟᱢ ᱛᱟᱱᱟᱜ ᱥᱮᱬᱟᱭ ᱢᱮᱭᱟ᱾ ᱦᱳᱭ᱾ ᱵᱩᱡᱽ ᱠᱮᱫᱟᱢ ᱪᱟᱯᱩ ᱵᱚᱠᱚᱧ? ᱵᱟᱧᱪᱟᱜ ᱠᱷᱟᱱᱮᱢ᱾ ᱤᱧ ᱫᱚ ᱟᱠᱟᱞ ᱥᱩᱠᱟᱹᱞ ᱫᱚ ᱮᱠᱟᱞ ᱵᱟᱹᱱᱩᱜ ᱛᱤᱧᱟ᱾ ᱚᱲᱟᱜ ᱠᱷᱚᱱ ᱩᱰᱩᱠ ᱞᱮᱱᱠᱷᱟᱱ ᱜᱮ ᱢᱤᱫᱴᱟᱝ ᱥᱤᱢ, ᱢᱤᱫ ᱵᱳᱛᱚᱞ ᱯᱟᱹᱣᱨᱟᱹ, 10ᱴᱤ ᱴᱟᱠᱟ ᱫᱚ ᱵᱷᱟᱹᱭ ᱮᱠᱟᱞ ᱴᱷᱮᱢᱮ ᱠᱟᱛᱮᱧ ᱵᱚᱞᱚᱱᱟ᱾ ᱛᱟᱦᱞᱮ ᱚᱡᱷᱟ ᱫᱚᱭᱟ, ᱟᱢ ᱜᱮ ᱵᱮᱥ ᱞᱮᱠᱟ ᱥᱮᱬᱟ ᱟᱹᱧ ᱢᱮ᱾ ᱮᱭ, ᱪᱟᱯᱩ ᱵᱚᱠᱚᱧ, ᱯᱟᱪᱮᱫ ᱡᱟᱦᱟᱸᱭ ᱠᱚ ᱟᱸᱡᱚᱢᱮᱫ ᱞᱟᱝ? ᱵᱟᱝᱟ ᱫᱟᱫᱟ, ᱱᱤᱛ ᱤᱧ ᱚᱲᱟᱜ ᱫᱚ ᱚᱠᱚᱭ ᱦᱚᱸ ᱵᱟᱝ ᱠᱚ ᱦᱤᱡᱩᱜᱼᱟ᱾ ᱤᱭᱟᱹᱭᱟ, ᱢᱤᱫᱴᱟᱝ ᱠᱟᱛᱷᱟᱧ ᱞᱟᱹᱭᱟᱢ ᱠᱟᱱᱟ, ᱚᱠᱚᱭ ᱴᱷᱮᱱ ᱦᱚᱸ ᱮᱠᱟᱞ ᱟᱞᱚᱢ ᱞᱟᱹᱭᱟ, ᱦᱳᱭ ᱥᱮ? ᱵᱟᱝᱟ ᱫᱟᱫᱟ, ᱵᱟᱹᱧ ᱞᱟᱹᱭᱟ᱾ ᱮᱭᱟ, ᱥᱟᱹᱨᱤ ᱚᱡᱷᱟᱜ ᱫᱚ ᱵᱟᱹᱧ ᱵᱟᱲᱟᱭᱟ ᱭᱟ᱾ ᱟᱫᱚ ᱪᱤᱠᱟᱹᱛᱤᱧ ᱥᱮᱬᱟ ᱟᱢᱟ ᱢᱟᱥᱮ? ᱚᱱᱮ ᱤᱧ ᱵᱟᱵᱟ ᱯᱟᱹᱦᱤᱞ ᱚᱡᱷᱟᱭ ᱛᱟᱦᱮᱸᱫ᱾ ᱩᱱᱤᱭᱟᱜ ᱯᱟᱛᱟ ᱛᱮᱜᱮ ᱪᱟᱞᱟᱣ ᱤᱫᱤ ᱦᱩᱭᱩᱜ ᱠᱟᱱ ᱛᱤᱧᱟ᱾ ᱛᱟᱦᱚᱞᱮ ᱠᱟᱹᱨᱩ ᱫᱟᱫᱟ, ᱚᱠᱟ ᱦᱤᱞᱳᱜ ᱪᱚᱝ ᱰᱟᱹᱱ ᱵᱷᱩᱛ ᱠᱚ ᱢᱟᱢᱲᱟᱣ ᱢᱮᱭᱟ ᱟᱢ ᱫᱚ᱾ ᱮᱭᱟ, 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 ᱮᱭ, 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 ᱪᱟᱢᱚ ᱵᱟᱹᱵᱩ, ᱮᱭ, ᱮᱭ᱾ ᱭᱟ, ᱱᱚᱝᱠᱟ ᱵᱚᱛᱚᱨᱚᱜ ᱠᱟᱛᱷᱟ ᱫᱚ ᱮᱠᱟᱞ ᱟᱞᱚᱢ ᱢᱤᱛᱟᱹᱧᱟ ᱥᱮ᱾ ᱦᱮᱸ? ᱦᱮᱸᱭᱟ, ᱪᱟᱯᱩ, ᱩᱱᱠᱩ ᱰᱟᱹᱱ, ᱵᱷᱩᱛ, ᱵᱚᱸᱜᱟ ᱠᱚᱫᱚ ᱥᱟᱹᱨᱤᱜᱮ ᱢᱮᱱᱟᱜ ᱠᱚᱣᱟ ᱵᱟᱝ? ᱤᱧ ᱫᱚ ᱫᱮᱵᱟ ᱥᱮᱵᱟ ᱠᱟᱛᱮ ᱛᱤᱱᱟᱹᱜ ᱧᱮᱞ ᱨᱮᱱᱟᱜ ᱤᱧ ᱨᱤᱠᱟᱹ ᱟᱠᱟᱫᱟ, ᱵᱩᱡᱽ ᱠᱮᱫᱟᱢ? ᱢᱮᱱᱠᱷᱟᱱ ᱢᱮᱫ ᱛᱮᱫᱚ ᱛᱤᱥ ᱦᱚᱸ ᱵᱟᱹᱧ ᱧᱮᱞ ᱧᱟᱢ ᱞᱮᱫ ᱠᱚᱣᱟ᱾ ᱛᱟᱦᱚᱞᱮ ᱠᱟᱹᱨᱩ ᱫᱟᱫᱟ, ᱨᱩᱜᱤ ᱫᱮᱭᱟ ᱪᱤᱠᱟᱹᱛᱮᱢ ᱵᱮᱥᱮᱫ ᱠᱚᱣᱟ? ᱞᱟᱹᱭ ᱢᱮᱥᱮ᱾ ᱮᱭᱟ, ᱟᱛᱳ ᱴᱚᱞᱟ ᱠᱚᱨᱮᱱ ᱡᱟᱦᱟᱸᱭ ᱰᱟᱹᱱ ᱵᱷᱩᱛ ᱪᱮᱛᱟᱱ ᱯᱟᱹᱛᱭᱟᱹᱣ ᱛᱟᱦᱮᱱ ᱛᱟᱠᱚᱣᱟ ᱵᱟᱝ, ᱭᱟ, ᱚᱱᱟ ᱢᱟᱱᱛᱟᱨ ᱵᱷᱩᱝᱜᱤ ᱧᱮᱞᱛᱮ ᱵᱮᱥ ᱥᱟᱲᱚᱜ ᱟᱭ᱾ ᱟᱛᱳ ᱴᱚᱞᱟ ᱨᱩᱜᱤ ᱵᱮᱥ ᱫᱚ ᱠᱳᱱᱳ ᱵᱮᱯᱟᱨ ᱜᱮ ᱵᱟᱝ ᱠᱟᱱᱟ ᱭᱟ᱾ ᱛᱚᱵᱮ ᱪᱟᱯᱩ ᱵᱚᱠᱚᱧ, ᱴᱟᱝᱜᱤᱱ ᱥᱠᱩᱞ ᱛᱟᱦᱮᱱ ᱠᱷᱟᱱ ᱵᱟᱝ, ᱪᱮᱫ ᱦᱚᱸ ᱵᱟᱝ ᱜᱟᱱᱚᱜᱼᱟ᱾ ᱮᱭᱟ, ᱚᱞᱚᱜ ᱯᱟᱲᱦᱟᱣ ᱛᱮ ᱥᱟᱱᱟᱢ ᱦᱚᱲ ᱠᱚ ᱟᱹᱠᱤᱞ ᱪᱟᱵᱟ ᱞᱮᱱᱠᱷᱟᱱ ᱟᱵᱚ ᱚᱡᱷᱟ ᱠᱚ ᱪᱮᱛᱟᱱ ᱯᱟᱹᱛᱭᱟᱹᱣ ᱜᱮᱠᱚ ᱟᱫ ᱪᱟᱵᱟᱭᱟ᱾ ᱵᱩᱡᱷᱟᱹᱣ ᱠᱮᱫᱟᱢ? ᱪᱮᱫ ᱠᱚ ᱟᱫ ᱪᱟᱵᱟᱭᱟ ᱢᱟᱨᱟᱝ ᱵᱟ? ᱵᱤᱞᱚᱢ ᱵᱟᱹᱵᱩ ᱫᱚᱭᱟ᱾ ᱦᱮᱸ, ᱵᱤᱞᱚᱢ ᱵᱟᱹᱵᱩ᱾ ᱫᱩᱲᱩᱵ ᱢᱮ᱾ ᱦᱮᱸ, ᱫᱩᱲᱩᱵ ᱠᱟᱹᱱᱟᱹᱧ ᱦᱚᱯᱚᱱ ᱵᱟ᱾ ᱠᱟᱹᱨᱩ ᱢᱟᱨᱟᱝ ᱵᱟ ᱜᱮ ᱠᱟᱹᱴᱤᱡ ᱤᱧ ᱯᱟᱸᱡᱟᱭᱮ ᱠᱟᱱᱟ᱾ ᱳ, ᱵᱟᱹᱵᱩ, ᱵᱚᱛᱚᱨ ᱜᱮᱢ ᱦᱮᱡ ᱮᱱ ᱫᱚᱭᱟ᱾ ᱵᱚᱛᱚᱨ ᱫᱚ ᱪᱮᱫ ᱵᱟᱝ ᱢᱟᱨᱟᱝ ᱵᱟ᱾ ᱢᱟᱫᱽᱫᱷᱚᱢᱤᱠ ᱵᱤᱱᱤᱰ ᱨᱮ ᱯᱟᱥ ᱜᱮ ᱵᱟᱹᱧ ᱯᱟᱥ ᱫᱟᱲᱮᱭᱟᱜ ᱠᱟᱱᱟ᱾ ᱚᱱᱟᱛᱮ ᱢᱤᱨᱩ ᱦᱚᱸ ᱴᱟᱝᱜᱤᱱ ᱥᱠᱩᱞ ᱨᱮ ᱵᱟᱭ ᱢᱟᱱᱟᱣ ᱵᱟᱛᱟᱣᱤᱧ ᱠᱟᱱᱟ᱾ ᱠᱟᱹᱴᱤᱡ ᱠᱟᱹᱢᱤ ᱵᱟᱲᱟ ᱠᱟᱹᱛᱤᱧ ᱢᱮᱥᱮ ᱢᱟᱨᱟᱝ ᱵᱟ᱾ ᱚᱱᱟ ᱠᱚᱫᱚ ᱭᱟ ᱵᱟᱹᱵᱩ ᱮᱠᱟᱞ ᱟᱞᱚᱢ ᱵᱷᱟᱵᱤᱛᱚᱜᱼᱟ᱾ ᱩᱱᱤᱧ ᱢᱮᱛᱟᱢ ᱠᱟᱱ ᱫᱚ, ᱮᱠᱟᱞᱮᱢ ᱯᱟᱥ ᱩᱛᱟᱹᱨ ᱜᱚᱫᱟ᱾ ᱭᱟ ᱵᱤᱞᱚᱢ ᱵᱟᱹᱵᱩ, ᱚᱠᱚᱭ ᱦᱚᱸ ᱵᱟᱝ ᱠᱚ ᱠᱩᱥᱤᱭᱟᱭ ᱠᱟᱱᱟ᱾ ᱚᱱᱟᱜᱤᱧ ᱞᱟᱹᱭᱮᱫ ᱛᱟᱦᱮᱸ ᱠᱟᱱᱟ, ᱟᱢ ᱜᱮ ᱵᱟᱝᱠᱷᱟᱱ ᱵᱟᱯᱞᱟᱭᱮᱢ᱾ ᱚᱱᱟ ᱜᱮᱛᱚ ᱦᱚᱯᱚᱱ ᱵᱟ᱾ ᱭᱟ, ᱜᱟᱱᱚᱜ ᱜᱮᱭᱟ᱾ ᱴᱟᱺᱜᱤᱱ ᱥᱠᱩᱞ ᱠᱚᱨᱮ ᱜᱤᱫᱽᱨᱟᱹ ᱯᱟᱲᱦᱟᱣ ᱵᱟᱲᱟ ᱠᱟᱛᱮ ᱪᱮᱫ ᱦᱩᱭᱩᱜᱼᱟ ᱮᱱᱛᱮ? ᱦᱮᱸ? ᱡᱚᱠᱷᱚᱱ ᱵᱤᱱ ᱢᱤᱛᱟᱹᱧ ᱠᱟᱱᱟ, ᱴᱷᱤᱠ ᱜᱮᱭᱟ᱾ ᱢᱮᱱᱠᱷᱟᱱ ᱢᱮᱱᱠᱷᱟᱱ ᱫᱚ ᱪᱮᱫ? ᱵᱟᱭ ᱨᱮᱵᱮᱱ ᱠᱷᱟᱱ ᱛᱚ ᱠᱟᱹᱨᱩ ᱫᱟᱫᱟ ᱢᱮᱱᱟᱭᱟ᱾ ᱥᱮ ᱪᱮᱫ ᱭᱟ ᱠᱟᱹᱨᱩ ᱫᱟᱫᱟ? ᱟᱞᱚᱢ ᱵᱷᱟᱵᱽᱱᱟᱜᱼᱟ ᱭᱟ ᱵᱟᱹᱵᱩ, ᱤᱧ ᱢᱤᱱᱟᱹᱧ ᱫᱚ᱾ ᱛᱳᱨ ᱡᱩᱫᱤ ᱵᱟᱝ, ᱛᱟᱭᱚᱢ ᱛᱟᱭᱚᱢ ᱛᱮ ᱯᱟᱸᱡᱟ ᱩᱛᱟᱹᱨ ᱢᱮᱭᱟᱭ᱾ ᱟᱢ ᱫᱚ ᱚᱱᱮᱧ ᱢᱮᱛᱟᱢ ᱠᱟᱱ ᱫᱚ, ᱠᱷᱟᱹᱞᱤ ᱢᱤᱫᱴᱟᱝ ᱢᱟᱫᱽᱞᱤ ᱠᱷᱟᱱ ᱜᱮ᱾ ᱮ ᱵᱟᱹᱵᱩ ᱢᱤᱞᱚᱱ, ᱮ ᱢᱟᱹᱭ ᱫᱩᱞᱤ, ᱚᱸᱰᱮ ᱫᱚ ᱟᱞᱚᱯᱮ ᱠᱷᱮᱞᱟ᱾ ᱴᱟᱺᱜᱤᱱ ᱟᱠᱷᱲᱟ ᱛᱮᱜᱮ ᱦᱤᱡᱩᱜ ᱯᱮ ᱫᱮᱞᱟ᱾ ᱵᱟᱝ ᱠᱚ ᱦᱤᱡᱩᱜᱼᱟ, ᱦᱟᱹᱱ ᱠᱚ ᱦᱚᱦᱚ ᱟᱸᱡᱚᱢ ᱛᱮᱠᱚ ᱧᱤᱨᱩᱜ ᱠᱟᱱᱟ᱾ ᱜᱤᱫᱽᱨᱟᱹ ᱵᱟᱝ ᱠᱚ ᱠᱩᱞᱮᱫ ᱠᱚᱣᱟ᱾ ᱦᱟᱯᱮ, ᱮᱱᱟᱝ ᱪᱮᱫ ᱵᱮᱣᱨᱟ ᱥᱟᱠᱟᱢ ᱦᱮᱡ ᱟᱠᱟᱱᱟ, ᱚᱱᱟᱜᱮ ᱫᱩᱲᱩᱵ ᱫᱩᱲᱩᱵ ᱤᱧ ᱯᱟᱲᱦᱟᱣ ᱞᱮᱜᱮ᱾ ᱢᱤᱨᱩ ᱢᱟᱹᱭ, ᱟᱢᱟᱜ ᱵᱮᱣᱨᱟ ᱥᱟᱠᱟᱢ ᱧᱟᱢ ᱠᱟᱛᱮ ᱟᱢ ᱟᱭᱳ ᱴᱷᱮᱱᱤᱧ ᱪᱟᱞᱟᱣ ᱞᱮᱱᱟ᱾ ᱵᱮᱥ ᱟᱠᱟᱱᱟᱭ᱾ ᱟᱥᱨᱚᱢ ᱚᱯᱷᱤᱥ ᱨᱮ ᱦᱤᱱᱟᱹ ᱱᱤᱭᱟᱹ ᱠᱟᱹᱢᱤ ᱦᱟᱛᱟᱲ ᱠᱚ ᱮᱢ ᱠᱟᱣᱫᱮᱭᱟ᱾ ᱪᱟᱸᱫᱚ ᱯᱤᱪᱷᱩ ᱠᱩᱲᱟᱹᱭ ᱴᱟᱠᱟ ᱵᱮᱝᱠ ᱨᱮᱠᱚ ᱫᱚᱦᱚ ᱠᱟᱛᱟᱭ ᱠᱟᱱᱟ᱾ ᱟᱨ ᱦᱮᱸ, ᱵᱟᱨ ᱦᱚᱲ ᱚᱯᱷᱤᱥᱟᱨ ᱟᱵᱚᱣᱟᱜ ᱴᱟᱺᱜᱤᱱ ᱟᱠᱷᱲᱟ ᱧᱮᱧᱮᱞᱤᱧ ᱤᱫᱤ ᱠᱤᱱᱟ ᱱᱤᱭᱟᱹ ᱪᱟᱸᱫᱚ ᱜᱮ᱾ ᱠᱩᱥᱤ ᱞᱮᱱᱠᱷᱟᱱ ᱠᱤᱱ ᱪᱟᱞᱟᱣ ᱨᱮᱱᱟᱜ ᱜᱚᱲᱚ ᱠᱚ ᱮᱢᱚᱜᱼᱟ᱾ ᱚᱱᱟᱛᱤᱧ ᱢᱮᱛᱟᱢ ᱠᱟᱱᱟ, ᱵᱮᱥ ᱞᱮᱠᱟ ᱜᱤᱫᱽᱨᱟᱹ ᱡᱟᱣᱨᱟ ᱠᱟᱛᱮ ᱫᱤᱱᱟᱹᱢ ᱯᱟᱲᱦᱟᱣ ᱠᱚᱯᱮ᱾ ᱤᱧ ᱫᱚ ᱥᱚᱲᱚᱢ ᱵᱟᱥᱠᱮ᱾ ᱟᱞᱚᱢ ᱩᱠᱩᱭᱟ ᱢᱤᱨᱩ, ᱧᱮᱞ ᱟᱠᱟᱫ ᱢᱤᱭᱟᱹᱧ, ᱤᱧ ᱵᱟᱹᱜᱤ ᱠᱟᱛᱮ ᱮᱴᱟᱜ ᱥᱮᱱ ᱯᱟᱹᱣᱲᱤᱢ ᱜᱤᱰᱤ ᱟᱠᱟᱫᱟ ᱵᱟᱝ? ᱢᱮᱱᱠᱷᱟᱱ ᱯᱟᱨᱟᱝᱜᱚᱛ ᱫᱚ ᱵᱟᱢ ᱧᱟᱢᱟ᱾ ᱟᱢ ᱫᱚ ᱚᱠᱟ ᱞᱮᱠᱟᱢ ᱢᱚᱱᱮᱧᱟ ᱵᱤᱞᱚᱢ ᱫᱟ? ᱟᱢ ᱫᱚ ᱚᱠᱟ ᱞᱮᱠᱟᱱ ᱩᱭᱦᱟᱹᱨ ᱵᱷᱟᱵᱽᱱᱟ ᱛᱟᱢ? ᱟᱢᱟᱜ ᱩᱭᱦᱟᱹᱨ ᱞᱟᱹᱭ ᱢᱮ᱾ ᱪᱮᱫᱟᱜ ᱵᱟᱨᱭᱟ ᱯᱮᱭᱟ ᱵᱮᱣᱨᱟ ᱥᱟᱠᱟᱢ ᱨᱮᱱᱟᱜ ᱛᱮᱞᱟ ᱵᱟᱹᱧ ᱧᱟᱢ ᱞᱮᱫᱟ? ᱪᱤ ᱵᱤᱞᱚᱢ ᱫᱟ, ᱟᱢ ᱫᱚ ᱩᱱᱟᱹᱜ ᱞᱟᱛᱟᱨᱮᱢ ᱟᱬᱜᱚ ᱟᱠᱟᱱᱟ? ᱵᱟᱨ ᱯᱮ ᱫᱷᱟᱣ ᱢᱟᱫᱽᱫᱷᱚᱢᱤᱠ ᱵᱤᱱᱤᱰ ᱮᱢ ᱠᱟᱛᱮ ᱯᱟᱥ ᱨᱮᱱᱟᱜ ᱢᱩᱨᱟᱹᱫ ᱵᱟᱹᱱᱩᱜ ᱟᱱ ᱛᱟᱢᱟ? ᱟᱨ ᱚᱠᱟ ᱫᱤᱞ ᱛᱮ, ᱚᱠᱟ ᱞᱟᱡᱟᱣ ᱛᱮ ᱜᱨᱮᱡᱩᱭᱮᱴ ᱠᱩᱲᱤ ᱵᱟᱯᱞᱟᱜ ᱨᱮᱱᱟᱜ ᱨᱤᱠᱟᱹᱭᱮᱭᱟ? ᱠᱟᱹᱴᱤᱡ ᱦᱚᱸ ᱞᱟᱡᱟᱣ ᱵᱟᱹᱱᱩᱜ ᱟᱱ ᱛᱟᱢᱟ? ᱢᱤᱨᱩ, ᱟᱢ ᱟᱭᱳ ᱢᱩᱰᱨᱩᱡ ᱟᱡᱟᱨ ᱛᱮ ᱞᱚᱦᱚᱢᱚᱜ ᱠᱟᱱᱟ᱾ ᱟᱢ ᱦᱚᱧ ᱞᱟᱹᱭᱟᱢ ᱠᱟᱱᱟ, ᱟᱢ ᱫᱚ ᱚᱠᱚᱭ ᱠᱚᱲᱟ ᱦᱚᱸ ᱵᱟᱠᱚ ᱵᱟᱯᱞᱟ ᱢᱮᱭᱟ, ᱵᱩᱡᱷᱟᱹᱣ ᱠᱮᱫᱟᱢ? ᱤᱧ ᱠᱚ ᱵᱟᱯᱞᱟᱧᱟ ᱥᱮ ᱵᱟᱝ, ᱚᱱᱟ ᱫᱚ ᱧᱮᱞ ᱫᱚ ᱵᱟᱝ ᱦᱩᱭᱩᱜ ᱛᱟᱢᱟ, ᱵᱩᱡᱷᱟᱹᱣ ᱠᱮᱫᱟᱢ? ᱟᱨ ᱛᱮᱦᱮᱧ ᱨᱤᱧ ᱞᱟᱹᱭᱟᱢ ᱠᱟᱱᱟ, ᱱᱚᱣᱟ ᱴᱟᱺᱜᱤᱱ ᱟᱠᱷᱲᱟ ᱛᱮᱫᱚ ᱟᱞᱚᱢ ᱦᱤᱡᱩᱜᱼᱟ, ᱵᱟᱝᱠᱷᱟᱱ ᱵᱮᱥᱟᱜ ᱫᱚ ᱵᱟᱝ ᱦᱩᱭᱩᱜᱼᱟ᱾ ᱫᱚᱢᱮ ᱥᱮᱨᱮᱧ ᱠᱮᱫ ᱫᱚ᱾ ᱩᱱᱠᱤᱱ ᱫᱚ ᱚᱠᱚᱭ? ᱚᱱᱠᱟ ᱠᱤᱱ ᱵᱩᱞ ᱟᱠᱟᱱᱟ? ᱚ, ᱥᱚᱢ ᱵᱟᱹᱵᱩ ᱥᱮ ᱚᱠᱚᱭᱟ? ᱦᱮᱸ? ᱦᱮᱸ, ᱤᱧ ᱠᱟᱱ ᱜᱤᱭᱟᱹᱧ ᱢᱟᱨᱟᱢᱵᱟ᱾ ᱟᱫᱚ ᱚᱠᱟ ᱛᱮᱫᱚ ᱵᱮᱱ ᱪᱟᱞᱟᱣ ᱞᱮᱱᱟ? ᱚᱡᱷᱟ ᱭᱟ ᱵᱟᱹᱵᱩ, ᱚᱡᱷᱟ᱾ ᱚᱡᱷᱟ ᱞᱤᱧ ᱪᱟᱞᱟᱣ ᱞᱮᱱᱟ᱾ ᱵᱟᱢ ᱧᱮᱞᱮᱫ ᱞᱤᱧᱟ? ᱦᱮᱸ᱾ ᱮ ᱥᱚᱢ ᱵᱟᱹᱵᱩ, ᱮᱭᱟ, ᱪᱟᱹᱠᱨᱤ ᱨᱮ ᱚᱠᱟᱢ ᱪᱟᱞᱟᱣ ᱞᱮᱱᱟ? ᱫᱮᱱ, ᱢᱤᱫ ᱵᱚᱫᱚᱞ ᱨᱮᱱᱟᱜ ᱜᱚᱱᱚᱝ ᱮᱢ ᱦᱚᱴᱚ ᱟᱹᱞᱤᱧ ᱢᱮ᱾ ᱫᱮᱱᱭᱟ᱾ ᱮ ᱦᱟᱲᱟᱢ ᱦᱚᱭᱟ᱾ ᱠᱟᱹᱴᱤᱡ ᱞᱤᱧ ᱧᱩᱭᱟ᱾ ᱦᱮᱸ, ᱜᱟᱯᱟ ᱞᱤᱧ ᱜᱚᱡ ᱜᱤᱰᱤᱜᱼᱟ᱾ ᱵᱟᱝ, ᱵᱟᱝ, ᱢᱟᱨᱟᱝᱵᱟ, ᱱᱚᱝᱠᱟᱱ ᱦᱟᱺᱰᱤ ᱯᱟᱹᱣᱨᱟᱹ ᱧᱩ ᱞᱮᱠᱷᱟᱱ ᱜᱟᱯᱟ ᱫᱚ ᱪᱮᱫᱟᱜ? ᱡᱚᱠᱷᱚᱱ ᱛᱚᱠᱷᱚᱱ ᱜᱚᱜᱚᱡᱼᱟ᱾ ᱱᱚᱜᱼᱚᱭ ᱧᱮᱞ ᱵᱮᱱ ᱥᱮ, ᱵᱟᱵᱮᱱ ᱛᱤᱸᱜᱩ ᱫᱟᱲᱮᱭᱟᱜ ᱠᱟᱱ ᱨᱮᱦᱚᱸ ᱟᱨᱚ ᱵᱮᱱ ᱧᱩᱭ ᱞᱟᱹᱜᱤᱫ᱾ ᱮᱭᱟ ᱵᱟᱹᱵᱩ, ᱢᱤᱫ ᱵᱳᱛᱚᱞ ᱜᱟᱱ ᱫᱚ ᱜᱟᱱᱚᱜ ᱜᱮᱭᱟ᱾ ᱜᱟᱱᱚᱜ ᱜᱮᱭᱟ᱾ ᱫᱮᱱ ᱥᱮ ᱟᱹᱞᱤᱧ ᱫᱚ ᱮᱢᱚᱜ᱾ ᱵᱟᱝ, ᱵᱟᱝ, ᱤᱠᱟᱹ ᱠᱟᱹᱧ ᱵᱤᱱ᱾ ᱤᱧ ᱫᱚ ᱯᱟᱹᱣᱨᱟᱹ ᱧᱩ ᱞᱟᱹᱜᱤᱫ ᱫᱚ ᱵᱟᱹᱧ ᱮᱢ ᱫᱟᱲᱮᱭᱟᱵᱤᱱᱟ᱾ ᱚᱱᱟ ᱵᱮᱜᱚᱨ ᱞᱟᱹᱰᱩ, ᱢᱤᱴᱷᱟᱹᱭ, ᱵᱟᱝᱠᱷᱟᱱ ᱚᱲᱟᱜ ᱨᱮ ᱡᱚᱢᱟᱜ ᱧᱩᱣᱟᱜ ᱞᱟᱹᱜᱤᱫ ᱞᱟᱹᱭ ᱵᱤᱱ, ᱪᱟᱣᱞᱮ ᱮᱢᱟᱱᱟᱜ ᱫᱚᱧ ᱠᱤᱨᱤᱧ ᱫᱟᱲᱮᱭᱟᱵᱤᱱᱟ᱾ ᱮ ᱵᱟᱹᱵᱩ ᱵᱚᱠᱚᱧ, ᱚᱱᱟ ᱫᱚ ᱵᱟᱝ ᱮᱢ ᱨᱮᱱᱟᱜ ᱠᱟᱛᱷᱟ ᱠᱟᱱᱟ ᱭᱟ᱾ ᱟᱹᱞᱤᱧ ᱫᱚ ᱚᱱᱟ ᱦᱮᱝᱞᱟᱢ ᱢᱚᱱᱮ ᱠᱮᱫ ᱞᱤᱧᱟ, ᱦᱮᱸ? ᱟᱢ ᱴᱷᱮᱱ ᱪᱟᱣᱞᱮ ᱠᱚᱭ ᱠᱟᱛᱮ ᱞᱮ ᱡᱚᱢᱟ? ᱪᱚᱞᱚ ᱭᱟ ᱠᱟᱹᱨᱩ ᱫᱟ, ᱪᱚᱞᱚ ᱭᱟ ᱵᱟᱵᱟ᱾ ᱵᱟᱝ ᱞᱟᱝ ᱧᱩᱭ ᱛᱟᱭᱟ᱾ ᱦᱮᱸ᱾ ᱪᱚᱞ ᱠᱷᱟᱱ ᱫᱚ ᱟᱨᱚ 10 ᱴᱟᱠᱟ ᱵᱟᱢ ᱮᱢ ᱫᱟᱲᱮᱭᱟᱜ ᱞᱤᱧᱟ, ᱦᱮᱸ? ᱢᱟ, ᱫᱚᱢᱮ ᱠᱤᱥᱟᱹᱬ ᱠᱚᱜ ᱯᱮ᱾ ᱫᱚᱢᱮ ᱠᱤᱥᱟᱹᱬᱚᱜ ᱯᱮ᱾ ᱨᱟᱴ ᱯᱟᱴ ᱠᱤᱥᱟᱹᱬ ᱠᱚᱜ ᱯᱮ᱾ ᱨᱟᱴ ᱯᱟᱴ ᱠᱤᱥᱟᱹᱬ ᱠᱚᱜ ᱯᱮ᱾ ᱪᱚᱞᱚ ᱭᱟ ᱵᱟᱵᱟ᱾ ᱪᱚᱞᱚ ᱭᱟ᱾ ᱮ ᱢᱟᱨᱟᱝ ᱵᱟ, ᱮ ᱦᱚᱯᱚᱱ ᱵᱟ, ᱟᱸᱡᱚᱢ ᱵᱮᱱ᱾ ᱵᱟᱝᱠᱤᱱ ᱟᱸᱡᱚᱢ ᱞᱮᱫᱟ᱾ ᱨᱟᱹᱜᱤ ᱠᱟᱛᱮ ᱠᱤᱱ ᱪᱟᱞᱟᱣ ᱮᱱᱟ᱾ ᱵᱟᱝ, ᱟᱫᱚ ᱤᱧ ᱦᱚᱧ ᱛᱟᱲᱟᱢ ᱞᱮᱜᱮ᱾ ᱤᱧ ᱟᱭᱳᱣᱟᱜ ᱠᱟᱹᱣᱰᱤ ᱛᱮ ᱱᱚᱣᱟ ᱴᱟᱺᱜᱤᱱ ᱫᱟᱞᱟᱱ ᱚᱲᱟᱜ ᱛᱮᱭᱟᱨᱚᱜᱼᱟ, ᱱᱚᱣᱟ ᱫᱚ ᱛᱤᱥ ᱨᱮᱦᱚᱸ ᱵᱟᱹᱧ ᱩᱭᱦᱟᱹᱨ ᱟᱠᱟᱫ ᱛᱟᱦᱮᱸᱫ᱾ ᱢᱤᱨᱩ ᱢᱟᱹᱭ᱾ ᱚᱠᱚᱭ? ᱥᱚᱲᱚᱢ ᱫᱟ? ᱡᱟᱦᱟᱸᱭ ᱠᱤᱱ ᱦᱮᱡ ᱞᱮᱱᱟ ᱵᱟᱝ, ᱩᱱᱠᱤᱱ ᱟᱵᱚᱣᱟᱜ ᱩᱭᱦᱟᱹᱨ ᱵᱷᱟᱵᱽᱱᱟ ᱠᱚ ᱪᱮᱛᱟᱱ ᱟᱹᱰᱤ ᱨᱟᱹᱥᱠᱟᱹ ᱠᱤᱱ ᱞᱟᱹᱭ ᱥᱚᱫᱚᱨ ᱠᱮᱫᱟ᱾ ᱪᱮᱫ ᱠᱤᱱ ᱢᱮᱱ ᱦᱚᱴᱚ ᱠᱟᱫᱟ? ᱢᱮᱱ ᱠᱮᱫᱟ ᱠᱤᱱ, ᱟᱯᱮᱭᱟᱜ ᱴᱟᱠᱟ ᱛᱮ ᱫᱟᱞᱟᱱ ᱚᱲᱟᱜ ᱵᱟᱝ ᱯᱩᱨᱟᱹᱜ ᱠᱷᱟᱱ ᱟᱞᱮ ᱞᱮ ᱮᱢᱚᱜᱼᱟ, ᱟᱨ ᱢᱤᱫ ᱠᱞᱟᱥ ᱠᱷᱚᱱᱟᱜ 10 ᱠᱞᱟᱥ ᱫᱷᱟᱹᱵᱤᱡ ᱠᱚ ᱢᱚᱧᱡᱩᱨᱟ᱾ ᱦᱳᱥᱴᱮᱞ ᱦᱚᱸᱛᱚ ᱛᱟᱦᱮᱱᱟ? ᱦᱮᱸ, ᱛᱟᱦᱮᱱᱟ᱾ ᱟᱨ ᱢᱤᱨᱩ ᱢᱟᱹᱭ, ᱟᱢ ᱟᱭᱳᱣᱟᱜ ᱟᱹᱜᱩ ᱠᱟᱹᱣᱰᱤ ᱠᱷᱚᱱ ᱜᱮ ᱴᱟᱺᱜᱤᱱ ᱥᱮᱪᱮᱫ ᱟᱠᱷᱲᱟ ᱵᱮᱱᱟᱣ ᱞᱟᱹᱜᱤᱫ 10,000 ᱴᱟᱠᱟᱧ ᱮᱢ ᱦᱚᱴᱚᱣᱟᱫ ᱠᱚᱣᱟ᱾ ᱜᱟᱯᱟ ᱠᱷᱚᱱ ᱜᱮ ᱤᱴᱟᱹ ᱵᱟᱹᱞᱤ ᱟᱬᱜᱚ ᱠᱟᱛᱮ ᱠᱟᱹᱢᱤ ᱠᱚ ᱮᱦᱚᱵᱟ᱾ ᱮ ᱠᱟᱹᱨᱩ ᱫᱟ, ᱚᱠᱚᱭ ᱦᱚᱸ ᱵᱟᱹᱱᱩᱜ ᱠᱚᱫᱚᱭᱟ᱾ ᱮᱭ, ᱛᱷᱤᱨᱚᱜ ᱢᱮ, ᱦᱟᱱᱮ ᱢᱤᱨᱩᱭ ᱦᱤᱡᱩᱜ ᱠᱟᱱᱟ᱾ ᱦᱚᱯᱚᱱ ᱵᱟ, ᱦᱚᱞᱟ ᱧᱤᱫᱟᱹ ᱱᱚᱰᱮ ᱠᱷᱚᱱᱟᱜ ᱩᱱᱟᱹᱜ ᱤᱴᱟᱹ ᱠᱩᱢᱵᱽᱲᱩᱭᱮᱱᱟ, ᱱᱚᱣᱟ ᱫᱚ ᱵᱮᱥ ᱠᱟᱹᱢᱤ ᱦᱩᱭᱩᱜ ᱠᱟᱱᱟ? ᱟᱫᱚ ᱟᱹᱞᱤᱧ ᱞᱤᱧ ᱠᱩᱢᱵᱽᱲᱩ ᱠᱮᱫᱟ ᱥᱮ ᱪᱮᱫ? ᱛᱷᱤᱨ ᱠᱚᱜ ᱢᱮᱥᱮᱭᱟ᱾ ᱢᱤᱨᱩ ᱢᱟᱹᱭ, ᱛᱟᱦᱚᱞᱮ ᱟᱹᱛᱩ ᱦᱚᱲᱟᱜ ᱠᱟᱛᱷᱟ ᱵᱟᱝ ᱯᱮ ᱟᱸᱡᱚᱢ ᱜᱮᱭᱟ? ᱤᱥᱠᱩᱞ ᱯᱮ ᱵᱮᱱᱟᱣ ᱜᱮᱭᱟ ᱥᱮ ᱪᱮᱫ? ᱟᱹᱵᱤᱱ ᱫᱚ ᱟᱫᱚ ᱪᱮᱫ ᱵᱤᱱ ᱢᱮᱢᱮᱱ ᱞᱟᱹᱜᱤᱫᱚᱜ ᱠᱟᱱᱟ? ᱦᱮᱸ, ᱢᱮᱱ ᱫᱚ ᱪᱮᱫ, ᱤᱥᱠᱩᱞ ᱵᱮᱱᱟᱣ ᱮᱛᱚᱦᱚᱵ ᱞᱟᱦᱟ ᱱᱚᱣᱟ ᱛᱮᱨᱚᱢ ᱜᱷᱩᱴᱩ ᱢᱟᱹᱡᱷᱤ ᱪᱮᱫᱟᱜ ᱵᱟᱝᱯᱮ ᱵᱟᱲᱟᱭ ᱦᱚᱪᱚ ᱞᱮᱫᱮᱭᱟ? ᱱᱚᱣᱟ ᱛᱮᱨᱚᱢ ᱜᱷᱩᱴᱩ ᱨᱮᱫᱚ ᱟᱹᱛᱩ ᱦᱚᱲ ᱵᱮᱜᱚᱨ ᱪᱮᱫ ᱦᱚᱸ ᱵᱮᱱᱟᱣ ᱴᱮᱱᱟᱣ ᱫᱚ ᱵᱟᱝ ᱜᱟᱱᱚᱜᱼᱟ᱾ ᱦᱮᱸ, ᱵᱟᱲᱟᱭᱟᱢ? ᱮᱠᱫᱚᱢ᱾ ᱦᱮᱸ᱾ ᱦᱚᱯᱚᱱ ᱵᱟ, ᱱᱤᱛᱚᱜ ᱥᱚᱨᱠᱟᱨ ᱟᱹᱛᱩ ᱫᱤᱥᱚᱢ ᱠᱷᱚᱱ ᱢᱩᱨᱩᱠ ᱥᱟᱦᱟᱭ ᱞᱟᱹᱜᱤᱫ ᱦᱩᱞᱥᱟᱹᱭ ᱠᱚ ᱮᱦᱚᱵ ᱟᱠᱟᱫᱟ᱾ ᱥᱤᱠᱷᱱᱟᱹᱛ ᱢᱟᱦᱟ ᱠᱚ ᱢᱟᱱᱟᱣ ᱮᱫᱟ᱾ ᱱᱚᱝᱠᱟᱱ ᱚᱠᱛᱮ ᱨᱮ ᱴᱚᱞᱟ ᱯᱟᱲᱟ ᱠᱷᱚᱱᱟᱜ ᱢᱩᱨᱩᱠ ᱥᱟᱦᱟ ᱜᱤᱰᱤ ᱨᱮᱱᱟᱜ ᱟᱹᱭᱫᱟᱹᱨ ᱠᱷᱚᱱ ᱫᱚ ᱟᱞᱚᱯᱮ ᱮᱲᱮᱧᱟ ᱦᱚᱯᱚᱱ ᱵᱟ, ᱟᱞᱚᱯᱮ ᱮᱲᱮᱧᱟ᱾ ᱟᱹᱰᱤ ᱵᱤᱞᱚᱢ ᱜᱚᱫ ᱮᱱᱟ᱾ ᱢᱟᱥᱮ ᱞᱚᱜᱚᱱᱤᱧ ᱛᱟᱲᱟᱢ ᱞᱮᱜᱮ᱾ ᱥᱤᱢ ᱥᱟᱵ ᱠᱟᱛᱮ ᱡᱟᱹᱱᱤᱡ ᱠᱚ ᱠᱚᱭᱚᱜ ᱟᱠᱟᱫᱤᱧᱟ᱾ ᱮ ᱢᱟᱨᱟᱝᱵᱟ, ᱢᱟᱨᱟᱝᱵᱟ, ᱦᱟᱯᱮ ᱛᱤᱸᱜᱩ ᱞᱮᱱ ᱢᱮ᱾ ᱦᱮᱸ, ᱚᱠᱚᱭᱟ ᱛᱟᱭᱱᱚᱢ ᱥᱮᱫ ᱛᱮ ᱦᱚᱦᱚ ᱟᱹᱫᱤᱧᱟ? ᱛᱮᱦᱮᱧ ᱫᱚᱠᱚ ᱚᱡᱟᱠᱛᱟ ᱠᱤᱫᱤᱧᱟ᱾ ᱵᱟᱹᱧ ᱛᱤᱸᱜᱩᱱᱟ, ᱛᱟᱲᱟᱢ ᱞᱮᱜᱤᱧ ᱞᱚᱜᱚᱱ᱾ ᱦᱮᱸ ᱢᱟᱨᱟᱝᱵᱟ, ᱩᱱᱟᱹᱜ ᱡᱳᱨ ᱛᱤᱧ ᱦᱚᱦᱚᱣᱟᱢ ᱠᱟᱱ ᱫᱚ, ᱵᱟᱢ ᱟᱸᱡᱚᱢ ᱮᱫᱟ? ᱠᱟᱞᱟ ᱜᱮᱭᱟᱢ? ᱳ, ᱵᱤᱞᱚᱢ ᱵᱟᱹᱵᱩ ᱠᱟᱱᱟᱢ? ᱳ, ᱮᱭᱟ, ᱥᱚᱥᱚᱰᱤ ᱨᱮ ᱟᱹᱰᱤ ᱡᱳᱨ ᱞᱟᱸᱜᱟ ᱨᱩᱜᱤ ᱢᱮᱱᱟᱭ ᱛᱤᱧᱟ᱾ ᱱᱤᱛᱚᱜ ᱫᱚ ᱮᱠᱟᱞ ᱛᱤᱸᱜᱩ ᱚᱠᱛᱚ ᱵᱟᱹᱱᱩᱜ ᱛᱤᱧ ᱫᱮᱭᱟ᱾ ᱪᱟᱞᱟᱜ ᱠᱟᱹᱱᱟᱹᱧ᱾ ᱛᱤᱸᱜᱩᱱ ᱚᱠᱛᱚ ᱵᱟᱹᱱᱩᱜ ᱛᱟᱢᱟ, ᱦᱮᱸ? ᱛᱩ, ᱚᱱᱟ ᱪᱮᱫ ᱦᱚᱸ ᱵᱟᱢ ᱵᱟᱲᱟᱭᱟ? ᱮᱭ, ᱵᱤᱞᱚᱢ᱾ ᱟᱨᱮᱢ ᱚᱡᱷᱟᱜ ᱠᱟᱱᱟ᱾ ᱵᱤᱞᱚᱢ, ᱵᱤᱞᱚᱢ᱾ ᱦᱚᱲᱮᱢ ᱮᱲᱮ ᱵᱟᱲᱟᱭᱮᱫ ᱠᱚᱣᱟ᱾ ᱛᱮᱦᱮᱧ ᱫᱚ ᱞᱟᱝ ᱮᱭ, ᱵᱤᱞᱚᱢ᱾ ᱵᱤᱞᱚᱢ ᱵᱟᱹᱵᱩ, ᱟᱲᱟᱜᱤᱧ ᱢᱮᱭᱟ᱾ ᱪᱮᱫᱟᱜ ᱚᱱᱠᱟ ᱫᱚᱢ ᱞᱮᱣᱟᱫᱤᱧ ᱠᱟᱱᱟ? ᱵᱟᱞᱟᱝ ᱟᱲᱟᱜ ᱢᱮᱭᱟ᱾ ᱢᱟᱫᱽᱫᱷᱚᱢᱤᱠ ᱵᱟᱹᱧ ᱯᱟᱥ ᱞᱮᱫᱟ᱾ ᱱᱤᱛᱚᱜ ᱦᱚᱸ ᱢᱤᱨᱩ ᱤᱧᱟᱹᱜ ᱵᱚᱥ ᱨᱮ ᱵᱟᱭ ᱦᱮᱡ ᱞᱮᱱᱟ᱾ ᱥᱤᱢ ᱥᱟᱺᱰᱤ, ᱯᱟᱹᱣᱨᱟᱹ, ᱴᱟᱠᱟ ᱠᱚ ᱪᱮᱫᱟᱜ ᱩᱱᱟᱹᱜ ᱮᱢ ᱡᱚᱢ ᱟᱠᱟᱫ ᱛᱤᱧᱟ? ᱞᱟᱹᱭ ᱢᱮ, ᱞᱟᱹᱭ ᱢᱮ᱾ ᱮᱭᱟ, ᱮᱭ ᱵᱤᱞᱚᱢ, ᱪᱮᱫ ᱮᱢ ᱪᱤᱠᱟᱹᱭ ᱫᱮᱭᱟ? ᱩᱱᱤ ᱦᱟᱲᱟᱢ ᱦᱚᱲᱮᱢ ᱜᱚᱡᱮ ᱞᱟᱹᱜᱤᱫ ᱞᱤᱸᱵᱩᱫ ᱟᱠᱟᱫᱮᱭᱟᱢ? ᱦᱮᱸ, ᱜᱚᱡᱮ᱾ ᱮᱭᱟ, ᱥᱚᱲᱚᱢ ᱵᱟᱹᱵᱩ, ᱮᱭᱟ, ᱢᱟ ᱧᱮᱞᱮ ᱢᱮ, ᱛᱤᱧ ᱫᱮᱭᱟ ᱪᱟᱵᱟ ᱠᱤᱧ ᱫᱮᱭᱟ᱾ ᱠᱟᱹᱭ ᱞᱮᱠᱷᱟᱱ ᱠᱩᱲᱟᱹᱭ ᱫᱚ ᱧᱟᱢᱚᱜ ᱜᱮᱭᱟ᱾ ᱵᱟᱝ ᱦᱤᱞᱤ, ᱵᱟᱝ ᱦᱤᱞᱤ, ᱤᱧᱟᱹᱜ ᱫᱚ ᱪᱮᱫ ᱠᱟᱹᱭ ᱦᱚᱸ ᱵᱟᱹᱱᱩᱜ ᱛᱤᱧᱟ ᱦᱤᱞᱤ, ᱤᱧᱟᱹᱜ ᱫᱚ ᱪᱮᱫ ᱠᱟᱹᱭ ᱦᱚᱸ ᱵᱟᱹᱱᱩᱜ ᱛᱤᱧᱟ᱾ ᱮᱭᱟ ᱵᱤᱞᱚᱢ, ᱪᱮᱫ ᱫᱚ ᱩᱱᱟᱹᱜ ᱫᱚᱢ ᱨᱟᱹᱜᱤᱭᱮᱱᱟ, ᱦᱮᱸ? ᱵᱟᱯᱨᱮ᱾ ᱪᱚᱞᱚ, ᱪᱚᱞᱚ ᱚᱲᱟᱜ ᱥᱮᱱ ᱜᱮ ᱪᱟᱞᱟᱜ ᱵᱤᱱ᱾ ᱦᱟᱲᱟᱢ ᱫᱟ, ᱟᱹᱰᱤᱧ ᱠᱟᱹᱭ ᱟᱠᱟᱫᱟ, ᱤᱠᱟᱹᱧ ᱢᱮ᱾ ᱫᱟᱭᱟ ᱠᱟᱛᱮ ᱴᱟᱺᱜᱤᱱ ᱟᱠᱷᱲᱟ ᱨᱮᱱᱟᱜ ᱯᱤᱭᱚᱱ ᱪᱟᱹᱠᱨᱤ ᱫᱚ ᱤᱧ ᱜᱮ ᱴᱷᱤᱠᱟᱹᱧ ᱢᱮ, ᱥᱟᱨᱱᱟ᱾ ᱟᱸᱡᱚᱢ ᱢᱮ ᱵᱤᱞᱚᱢ, ᱵᱟᱦᱟ ᱢᱩᱨᱢᱩ, ᱥᱤᱨᱯᱟᱹ ᱥᱚᱨᱮᱱ, ᱟᱨᱦᱚᱸ ᱟᱭᱢᱟ ᱠᱚᱲᱟ ᱠᱩᱲᱤ ᱴᱟᱺᱜᱤᱱ ᱟᱠᱷᱲᱟ ᱨᱮᱠᱚ ᱠᱷᱟᱴᱟᱜ ᱠᱟᱱᱟ᱾ ᱚᱱᱟ ᱛᱟᱭᱚᱢ ᱥᱚᱨᱠᱟᱨ ᱨᱮᱱ ᱢᱤᱫ ᱵᱟᱨ ᱦᱚᱲ ᱜᱮ ᱚᱱᱟ ᱠᱚᱫᱚ ᱠᱚ ᱧᱮᱞ ᱮᱫᱟ᱾ ᱥᱟᱱᱟᱢ ᱤᱧᱟᱹᱜ ᱠᱟᱹᱭ ᱛᱮᱦᱮᱧ ᱟᱹᱱᱤᱡ ᱤᱧ ᱦᱩᱫᱤᱥ ᱧᱟᱢ ᱟᱠᱟᱫᱟ ᱫᱟᱫᱟ᱾ ᱟᱫᱚ ᱟᱢᱟᱜ ᱠᱟᱛᱷᱟ ᱛᱮᱜᱤᱧ ᱪᱟᱞᱟᱜᱼᱟ ᱥᱚᱨᱚᱱ ᱫᱟ, ᱟᱢᱟᱜ ᱠᱟᱛᱷᱟ ᱛᱮᱜᱤᱧ ᱪᱟᱞᱟᱜᱼᱟ᱾ ᱦᱮᱸ ᱭᱩ, ᱟᱢ ᱞᱮᱠᱟ ᱡᱷᱚᱛᱚ ᱠᱚ ᱵᱮᱥᱚᱜ ᱠᱟᱱᱟ᱾ ᱦᱮᱸ ᱵᱤᱴᱤ, ᱤᱧ ᱞᱮᱠᱟᱜᱮ ᱡᱟᱦᱟᱸ ᱛᱤᱱᱟᱹᱜ ᱦᱚᱲ ᱚᱸᱰᱮ ᱠᱚ ᱤᱫᱤ ᱟᱠᱟᱫ ᱠᱚᱣᱟ, ᱥᱟᱱᱟᱢ ᱜᱮᱠᱚ ᱵᱮᱥ ᱦᱤᱡᱩᱜ ᱠᱟᱱᱟ᱾ ᱮ ᱭᱩ, ᱟᱹᱰᱤ ᱪᱮᱨᱦᱟ ᱦᱚᱲᱢᱚ ᱟᱹᱪᱩᱨ ᱟᱠᱟᱱ ᱛᱟᱢ ᱫᱚ᱾ ᱢᱤᱨᱩ ᱢᱟᱹᱭ, ᱨᱟᱹᱥᱠᱟᱹ ᱨᱮᱱᱟᱜ ᱠᱟᱛᱷᱟ ᱜᱮᱛᱚ ᱟᱹᱣᱨᱤᱧ ᱞᱟᱹᱭᱟᱢᱟ᱾ ᱪᱮᱫ ᱨᱟᱹᱥᱠᱟᱹ ᱨᱮᱱᱟᱜ ᱠᱟᱛᱷᱟ ᱥᱚᱲᱚᱢ ᱫᱟ? ᱤᱧ ᱥᱟᱞᱟᱜ ᱟᱢ ᱦᱚᱸ ᱴᱟᱺᱜᱤᱱ ᱟᱠᱷᱲᱟ ᱨᱮᱜᱮ ᱢᱟᱪᱮᱫ ᱪᱟᱹᱠᱨᱤ ᱠᱚ ᱮᱢᱟᱢ ᱠᱟᱱᱟ᱾ ᱥᱟᱹᱨᱤ ᱜᱮ ᱥᱚᱲᱚᱢ ᱫᱟ? ᱦᱮᱸ ᱢᱟᱹᱭ, ᱥᱟᱹᱨᱤ ᱜᱮ᱾ ᱪᱟᱹᱯᱩ ᱦᱚᱯᱚᱱ ᱵᱟ, ᱥᱮ ᱚᱠᱚᱭ ᱚᱸᱰᱮ ᱯᱮ ᱛᱤᱸᱜᱩ ᱟᱠᱟᱱᱟ? ᱡᱟᱦᱟᱱᱟᱜ ᱮᱢ ᱢᱮᱱᱟ? ᱦᱮᱸ ᱥᱚᱲᱚᱢ ᱵᱟᱹᱵᱩ, ᱱᱚᱣᱟ ᱵᱮᱣᱨᱟ ᱚᱠᱟ ᱨᱮᱱᱟᱜ ᱠᱟᱱᱟ? ᱯᱟᱲᱦᱟᱣ ᱠᱟᱹᱛᱤᱧ ᱢᱮᱥᱮ᱾ ᱩᱠᱩᱨ, ᱫᱮᱱ ᱥᱮ ᱧᱮᱞ ᱞᱮᱜᱤᱧ᱾ ᱢᱟ ᱟᱸᱡᱚᱢ ᱢᱮ᱾ ᱡᱟᱶᱟᱭ, ᱥᱟᱫᱽ ᱨᱮᱱ ᱦᱚᱯᱚᱱ ᱢᱮ ᱥᱤᱨᱟᱹᱢ ᱪᱮᱛᱟᱱ ᱛᱤᱱᱟᱹᱜ ᱫᱟᱭᱟ ᱫᱩᱞᱟᱹᱲ ᱛᱟᱦᱮᱸ ᱠᱟᱱ ᱛᱟᱹᱵᱤᱱᱟ, ᱚᱱᱟ ᱫᱚᱞᱤᱧ ᱵᱟᱰᱟᱭ ᱠᱮᱫᱟ᱾ ᱨᱩᱣᱟᱹᱜ ᱠᱷᱚᱵᱚᱨ ᱠᱳᱞ ᱠᱟᱛᱮ ᱨᱮᱦᱚᱸ ᱵᱟᱵᱮᱱ ᱦᱮᱡ ᱞᱮᱱᱟ᱾ ᱦᱟᱥᱯᱟᱛᱟᱞ ᱨᱮ ᱦᱚᱯᱚᱱ ᱢᱮᱞᱤᱧ ᱵᱷᱚᱨᱛᱤ ᱞᱮᱫᱮᱭᱟ, ᱢᱮᱱᱠᱷᱟᱱ ᱵᱟᱭ ᱵᱮᱨᱮᱫ ᱨᱩᱣᱟᱹᱲ ᱞᱮᱱᱟ᱾ ᱟᱸᱡᱮᱫᱚᱜ ᱚᱠᱛᱚ ᱵᱟᱵᱟ ᱵᱟᱵᱟ ᱦᱚᱦᱚ ᱠᱟᱛᱮ ᱫᱚᱢᱮᱭ ᱠᱷᱚᱸᱡᱽ ᱞᱮᱫ ᱵᱤᱱᱟ᱾ ᱟᱹᱵᱤᱱ ᱞᱮᱠᱟᱱ ᱦᱚᱲ ᱫᱚ ᱟᱫᱚ ᱪᱮᱫ ᱞᱤᱧ ᱚᱞ ᱟᱵᱤᱱᱟ? ᱛᱮᱦᱮᱧ ᱠᱷᱚᱱ ᱟᱹᱵᱤᱱ ᱫᱩᱣᱟᱹᱨ ᱦᱚᱸ ᱵᱟᱝ ᱟᱨ ᱟᱹᱞᱤᱧ ᱫᱩᱣᱟᱹᱨ ᱦᱚᱸ ᱵᱟᱝ᱾ ᱤᱧ ᱫᱚ ᱦᱚᱧᱦᱟᱨᱢᱤ ᱦᱟᱲᱟᱢ ᱡᱷᱟᱹᱵᱩ ᱢᱟᱱᱰᱤ᱾ ᱪᱮᱦᱨᱟ ᱯᱟᱲᱦᱟᱣ ᱟᱸᱡᱚᱢ ᱟᱹᱫᱤᱧᱟ ᱥᱚᱲᱚᱢ ᱵᱟᱹᱵᱩ᱾ ᱦᱚᱯᱚᱱ ᱵᱟ, ᱯᱟᱲᱦᱟᱜ ᱮᱢ ᱵᱟᱰᱟᱭ ᱠᱷᱟᱱ ᱠᱤ ᱱᱚᱣᱟ ᱫᱚᱥᱟ ᱫᱚ ᱦᱩᱭ ᱠᱚᱜ ᱛᱟᱢᱟ? ᱟᱢᱛᱮ ᱯᱟᱲᱦᱟᱣ ᱧᱮᱞ ᱠᱟᱛᱮᱫ ᱮᱢ ᱪᱟᱞᱟᱣ ᱠᱚᱜᱼᱟ᱾ ᱟᱨ ᱨᱟᱱ ᱦᱚᱸ ᱵᱮᱥ ᱞᱮᱠᱟᱱ ᱨᱟᱱ ᱦᱚᱪᱚ ᱞᱮᱠᱷᱟᱱ ᱵᱮᱥ ᱮᱢᱟᱱ ᱠᱚᱜᱼᱟᱭ᱾ ᱟᱹᱰᱤ ᱠᱟᱹᱭ ᱦᱩᱭ ᱟᱠᱟᱱ ᱛᱤᱧᱟ ᱵᱟᱹᱵᱩ, ᱟᱹᱰᱤ ᱠᱟᱹᱭ ᱦᱩᱭ ᱟᱠᱟᱱ ᱛᱤᱧᱟ᱾ ᱱᱤᱛ ᱨᱮᱦᱚᱸ ᱚᱞᱚᱜ ᱫᱩᱧ ᱥᱮᱬᱟᱭ ᱜᱮᱭᱟ᱾ ᱤᱧ ᱫᱚ ᱩᱱᱤ ᱠᱟᱹᱨᱩ ᱥᱟᱞᱟᱜ ᱜᱟᱛᱮ ᱠᱟᱛᱮᱫ ᱜᱤᱧ ᱪᱟᱵᱟ ᱩᱛᱟᱹᱨ ᱟᱠᱟᱱᱟ, ᱪᱟᱵᱟ ᱩᱛᱟᱹᱨ ᱟᱠᱟᱱᱟᱹᱧ᱾ ᱟᱢ ᱥᱩᱢᱩᱝ ᱫᱚ ᱵᱟᱝ ᱭᱟ ᱪᱟᱯᱚ, ᱚᱱᱟ ᱥᱟᱶᱛᱮ ᱤᱧ ᱦᱚᱧ ᱪᱟᱵᱟᱜ ᱠᱟᱱᱟ᱾ ᱢᱟᱨᱟᱝᱵᱟ, ᱪᱤᱠᱟᱹ ᱟᱠᱟᱱᱟᱢ ᱢᱟᱨᱟᱝᱵᱟ? ᱪᱮᱫ ᱟᱡᱟᱨ ᱪᱚᱝ ᱡᱚᱴᱟᱣ ᱟᱠᱟᱫᱤᱧᱟ ᱵᱟᱹᱵᱩ᱾ ᱟᱢ ᱛᱚ ᱢᱟᱨᱟᱝ ᱚᱡᱷᱟ ᱠᱟᱱᱟᱢ, ᱮᱱᱛᱮ ᱨᱮᱦᱚᱸ ᱪᱮᱫᱟᱜ ᱵᱟᱢ ᱨᱟᱱᱚᱜ ᱠᱟᱱᱟ? ᱵᱟᱹᱧ ᱵᱮᱥᱚᱜ ᱠᱟᱱᱟ ᱭᱟ ᱵᱟᱹᱵᱩ, ᱦᱚᱲ ᱮᱲᱮ ᱯᱟᱯ ᱛᱮ ᱢᱟᱨᱟᱝ ᱟᱡᱟᱨ ᱡᱚᱴᱟᱣ ᱠᱤᱫᱤᱧᱟ᱾ ᱴᱟᱝᱜᱤᱱ ᱟᱠᱷᱲᱟ ᱠᱷᱚᱱ ᱨᱮᱸᱜᱮᱡ ᱦᱚᱲ ᱜᱚᱲᱚ ᱯᱮ ᱮᱢᱟ ᱠᱚ ᱠᱟᱱᱟ ᱥᱮ ᱪᱮᱫ? ᱤᱧ ᱦᱚᱸ 100 ᱜᱟᱱ ᱴᱟᱠᱟ ᱯᱮ ᱤᱢᱟᱹᱧ ᱠᱷᱟᱱ ᱵᱟᱵᱟ, ᱰᱟᱠᱛᱟᱨ ᱚᱲᱟᱜ ᱤᱧ ᱪᱟᱞᱟᱣ ᱠᱚᱜᱼᱟ᱾ ᱜᱚᱲᱚᱢ ᱫᱟ, ᱮᱱᱟᱱᱤᱧ ᱢᱮᱛᱟᱫ ᱢᱮ ᱛᱟᱦᱮᱸ ᱠᱟᱱ᱾ ᱴᱟᱠᱟ ᱫᱚᱢ ᱪᱤᱠᱟᱹᱭᱟ? ᱚᱲᱟᱜ ᱨᱮ ᱥᱟᱱᱟᱢ ᱠᱚ ᱨᱩᱣᱟᱹᱜ ᱠᱟᱱ ᱛᱟᱞᱮᱭᱟ ᱟᱨ ᱦᱚᱞᱟ ᱠᱷᱚᱱ ᱡᱚᱢᱟᱜ ᱵᱟᱹᱱᱩᱜ ᱛᱟᱞᱮᱭᱟ᱾ ᱵᱤᱞᱚᱢ ᱫᱟ, ᱟᱞᱮ ᱠᱚᱴᱷᱮᱱ ᱦᱤᱡᱩᱜ ᱢᱟᱱᱟ ᱵᱟᱝ ᱛᱟᱦᱮᱸ ᱠᱟᱱ ᱛᱟᱢᱟ? ᱚᱠᱚᱭ ᱦᱤᱡᱩᱜ ᱞᱟᱹᱭ ᱠᱟᱫ ᱢᱮᱭᱟ? ᱦᱮᱸ ᱢᱟᱹᱭ, ᱢᱟᱱᱟ ᱞᱤᱫᱤᱧᱟᱢ, ᱢᱮᱱᱠᱷᱟᱱ ᱟᱢᱟᱜ ᱡᱟᱸᱜᱟ ᱨᱮ ᱥᱟᱵ ᱠᱟᱛᱮ ᱤᱠᱟᱹᱧ ᱠᱚᱭ ᱠᱟᱱᱟ, ᱤᱠᱟᱹᱧ ᱢᱮ ᱢᱟᱹᱭ᱾ ᱴᱟᱝᱜᱤᱱ ᱥᱮᱪᱮᱫ ᱟᱠᱷᱲᱟ ᱪᱮᱛᱟᱱ, ᱟᱞᱮ ᱠᱚ ᱪᱮᱛᱟᱱ ᱩᱱᱟᱹᱜ ᱵᱟᱹᱲᱤᱡ ᱵᱮᱵᱷᱟᱨ ᱠᱟᱛᱮ ᱟᱞᱮ ᱴᱷᱮᱱ ᱜᱮ ᱛᱮᱦᱮᱧ ᱵᱟᱧᱪᱟᱜ ᱰᱟᱦᱟᱨ ᱯᱟᱸᱡᱟ ᱦᱩᱭᱩᱜ ᱠᱟᱱ ᱛᱟᱯᱮᱭᱟ᱾ ᱱᱚᱣᱟ ᱠᱷᱚᱱᱟᱜ ᱞᱟᱡᱟᱣ ᱫᱚ ᱟᱨᱦᱚᱸ ᱪᱮᱫ ᱦᱩᱭ ᱫᱟᱲᱮᱭᱟᱜᱼᱟ? ᱦᱳᱭ, ᱦᱳᱭ, ᱠᱟᱹᱭ ᱦᱩᱭ ᱠᱟᱱ ᱛᱟᱞᱮᱭᱟ, ᱠᱟᱹᱭ ᱦᱩᱭ ᱠᱟᱱ ᱛᱟᱞᱮᱭᱟ᱾ ᱢᱤᱨᱩ ᱢᱟᱹᱭ ᱛᱤᱨᱞᱟᱹ ᱦᱚᱯᱚᱱ ᱦᱩᱭ ᱠᱟᱛᱮ ᱴᱟᱝᱜᱤᱱ ᱥᱮᱪᱮᱫ ᱟᱠᱷᱲᱟᱭ ᱛᱮᱭᱟᱨ ᱠᱮᱫᱟ᱾ ᱱᱚᱝᱠᱟᱱ ᱥᱟᱱᱟᱢ ᱠᱚᱣᱟᱜ ᱥᱩᱵᱩᱫᱤᱭᱟᱹ ᱩᱭᱦᱟᱹᱨ ᱵᱷᱟᱵᱽᱱᱟ ᱛᱟᱦᱮᱱ ᱠᱷᱟᱱ ᱥᱮ ᱞᱟᱹᱲᱦᱟᱹᱭ ᱤᱫᱤ ᱞᱮᱠᱷᱟᱱ ᱥᱟᱱᱟᱢᱟᱜ ᱜᱮ ᱦᱩᱭᱩᱜᱼᱟ᱾ ᱟᱛᱳ ᱴᱚᱞᱟ ᱨᱮ ᱢᱩᱨᱩᱠ ᱥᱟᱦᱟᱜᱼᱟ, ᱟᱱᱟᱴ ᱥᱟᱦᱟᱜᱼᱟ, ᱥᱩᱞᱩᱠ ᱥᱩᱯᱞᱩᱠ ᱦᱤᱡᱩᱜᱼᱟ᱾ ᱟᱵᱚᱨᱮᱱ ᱦᱟᱯᱮᱱ ᱢᱟᱹᱭ ᱵᱟᱹᱵᱩ ᱠᱚ ᱛᱮᱦᱮᱧ ᱢᱤᱨᱩ ᱞᱮᱠᱟ ᱱᱚᱣᱟ ᱴᱟᱝᱜᱤᱱ ᱥᱮᱪᱮᱫ ᱟᱠᱷᱲᱟ ᱨᱮᱱᱟᱜ ᱠᱷᱟᱧᱪᱟ ᱵᱷᱤᱛᱤᱨ ᱪᱮᱭᱟᱨ ᱪᱮᱛᱟᱱ ᱫᱩᱲᱩᱵ ᱠᱟᱛᱮ ᱜᱚᱴᱟ ᱫᱷᱟᱹᱨᱛᱤ ᱨᱮᱱᱟᱜ ᱪᱤᱛᱟᱹᱨ ᱥᱤᱠᱷᱱᱟᱹᱛ ᱛᱟᱞᱟᱛᱮ ᱫᱤᱠ ᱫᱤᱠ ᱠᱚ ᱧᱮᱞ ᱧᱟᱢᱟ᱾ ᱴᱟᱺᱜᱤᱱ ᱢᱤᱨᱩ, ᱱᱤᱭᱟᱹ ᱜᱟᱭᱟᱱ ᱯᱮ ᱟᱸᱡᱚᱢ ᱠᱮᱫᱟ᱾ ᱱᱚᱣᱟ ᱨᱮᱠᱚ ᱥᱮᱞᱮᱫ ᱞᱮᱱᱟ ᱪᱟᱹᱯᱩ ᱥᱩᱨᱟᱹᱭ ᱢᱩᱨᱢᱩ, ᱠᱟᱹᱨᱩ ᱯᱚᱨᱤᱢᱚᱞ ᱦᱮᱢᱵᱨᱚᱢ, ᱵᱤᱞᱚᱢ ᱱᱚᱵᱤᱱ ᱪᱚᱸᱫᱽᱨᱚ ᱴᱩᱰᱩ, ᱥᱚᱲᱚᱢ ᱢᱚᱝᱜᱚᱞ ᱥᱚᱨᱮᱱ, ᱢᱤᱨᱩ ᱥᱩᱥᱤᱞᱟ ᱴᱩᱰᱩ ᱟᱨ ᱢᱤᱨᱩ ᱮᱸᱜᱟᱛ ᱨᱮᱫᱚ ᱢᱟᱭᱚᱱ ᱦᱟᱸᱥᱫᱟ᱾ ᱚᱞ ᱟᱠᱟᱫᱟᱭ ᱦᱚᱨᱮ ᱠᱨᱤᱥᱱᱚ ᱢᱩᱨᱢᱩ, ᱥᱟᱯᱲᱟᱣ ᱟᱠᱟᱫᱟᱭ ᱨᱟᱵᱚᱱ ᱵᱟᱥᱠᱮ᱾ ᱟᱠᱟᱥᱵᱟᱬᱤ ᱠᱳᱞᱠᱟᱛᱟ᱾ ᱟᱨᱦᱚᱸ ᱴᱷᱤᱠ 5 ᱢᱤᱱᱤᱴ ᱛᱟᱭᱱᱚᱢ ᱠᱷᱚᱱ ᱩᱪᱷᱟᱹᱱᱚᱜᱼᱟ ᱥᱟᱱᱛᱟᱲᱤ ᱟᱠᱷᱲᱟ᱾